ᱛᱚ ᱱᱚᱣᱟ ᱫᱚ ᱥᱟᱹᱨᱤ ᱜᱮ ᱜᱚᱡ ᱦᱚᱲᱢᱚ ᱠᱟᱱᱟ, ᱧᱮᱞ ᱫᱟᱲᱮᱭᱟᱜ ᱠᱟᱱᱟ ᱯᱮ, 1000 ᱵᱚᱪᱷᱚᱨ ᱞᱟᱛᱟᱨ ᱨᱮᱭᱟᱜ ᱱᱚᱝᱠᱟ ᱠᱚ ᱫᱚᱦᱚ ᱟᱠᱟᱫᱮᱭᱟ, ᱟᱨ ᱢᱟᱭᱟᱝ ᱨᱮᱭᱟᱜ ᱨᱚᱝ ᱠᱚᱦᱚᱸ ᱧᱮᱞᱚᱜ ᱠᱟᱱᱟ ᱵᱷᱟᱹᱭ᱾ ᱣᱟᱣ᱾ ᱟᱠᱟᱫᱮᱭᱟ ᱱᱚᱝᱠᱟ ᱜᱮᱸᱫᱽᱨᱟᱜ ᱨᱮ ᱜᱩᱲᱭᱟᱹᱣ ᱠᱟᱛᱮ᱾ ᱱᱩᱠᱩ ᱫᱚᱠᱚ ᱢᱟᱹᱢᱤ ᱠᱟᱱᱟ᱾ ᱟᱯᱮ ᱛᱤᱥ ᱯᱮ ᱟᱸᱡᱚᱢ ᱟᱠᱟᱫ ᱜᱚᱡ ᱦᱚᱲᱟᱜ ᱯᱟᱥᱯᱳᱨᱴ ᱵᱮᱱᱟᱣ ᱟᱠᱟᱱᱟ ᱢᱮᱱᱛᱮ? ᱡᱟᱦᱟᱸᱭ ᱡᱤᱣᱤᱫ ᱦᱚᱲ ᱢᱮᱱᱟᱜ ᱠᱚᱣᱟ, ᱩᱱᱠᱩ ᱢᱟᱠᱚ ᱴᱨᱟᱵᱷᱮᱞ ᱜᱮᱭᱟ, ᱯᱟᱥᱯᱳᱨᱴ ᱦᱚᱸ ᱵᱮᱱᱟᱣ ᱜᱮᱭᱟ, ᱢᱮᱱᱠᱷᱟᱱ ᱤᱡᱤᱯᱴ ᱨᱮ ᱢᱤᱫᱴᱟᱝ ᱯᱷᱮᱨᱳᱥ ᱮ ᱛᱟᱦᱮᱸ ᱞᱮᱱᱟ, ᱡᱟᱦᱟᱸᱭ ᱫᱚ 3-4 ᱦᱟᱡᱟᱨ ᱵᱚᱪᱷᱚᱨ ᱞᱟᱛᱟᱨ ᱨᱮ ᱜᱚᱡ ᱞᱮᱱᱟᱭ᱾ ᱩᱱᱤᱭᱟᱜ ᱜᱚᱡ ᱦᱚᱲᱢᱚ ᱡᱚᱠᱷᱚᱱ ᱠᱚ ᱞᱟ ᱛᱩᱫ ᱞᱮᱭᱟ, ᱡᱟᱦᱟᱸ ᱢᱟᱢᱤᱥ ᱠᱚ ᱧᱟᱢ ᱞᱮᱫᱮᱭᱟ, ᱩᱱᱤ ᱯᱟᱥᱯᱳᱨᱴ ᱵᱮᱱᱟᱣ ᱠᱟᱛᱮ ᱯᱮᱨᱤᱥ ᱠᱚ ᱤᱫᱤ ᱞᱮᱫᱮᱭᱟ, ᱪᱮᱫᱟᱜ ᱥᱮ ᱟᱡᱟᱜ ᱦᱚᱲᱢᱚ ᱮᱠᱪᱩᱭᱮᱞᱤ ᱯᱨᱤᱡᱟᱨᱵᱷ ᱵᱟᱠᱷᱨᱟ ᱟᱨ ᱚᱱᱟ ᱢᱟᱱᱮ ᱡᱟᱹᱥᱛᱤ ᱠᱷᱟᱨᱟᱯᱚᱜ ᱠᱟᱱ ᱛᱟᱦᱮᱸ, ᱩᱱᱤ ᱪᱮᱛᱟᱱ ᱨᱤᱥᱟᱨᱪ ᱵᱟᱠᱷᱨᱟ ᱱᱚᱰᱮ ᱠᱷᱚᱱ ᱯᱮᱨᱤᱥ ᱠᱚ ᱤᱫᱤ ᱠᱮᱫᱮᱭᱟ᱾ ᱟᱨ ᱜᱚᱡ ᱦᱚᱲ ᱦᱩᱭᱮᱱ ᱭᱟ ᱡᱤᱣᱤᱫ ᱦᱚᱲ ᱦᱩᱭᱮᱱ, ᱢᱤᱫᱴᱟᱝ ᱫᱤᱥᱚᱢ ᱠᱷᱚᱱ ᱟᱨ ᱢᱤᱫᱴᱟᱝ ᱫᱤᱥᱚᱢ ᱥᱮᱱᱚᱜ ᱵᱟᱠᱷᱨᱟ ᱫᱚ ᱯᱟᱥᱯᱳᱨᱴ ᱫᱚ ᱱᱤᱦᱟᱹᱛ ᱜᱮ ᱞᱟᱜᱟᱜ ᱜᱮᱭᱟ᱾ ᱚᱱᱟ ᱠᱷᱟᱹᱛᱤᱨ ᱯᱟᱥᱯᱳᱨᱴ ᱠᱚ ᱵᱮᱱᱟᱣ ᱞᱮᱭᱟ ᱟᱨ ᱤᱡᱤᱯᱴ ᱠᱷᱚᱱ ᱩᱱᱤ ᱠᱚ ᱤᱫᱤ ᱞᱮᱫᱮᱭᱟ ᱯᱮᱨᱤᱥ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱞᱚᱵᱚ ᱦᱟᱸᱥᱫᱟ᱾ ᱛᱚ ᱛᱮᱦᱮᱧ ᱫᱚ ᱢᱟᱢᱤᱥ ᱡᱟᱦᱟᱸ ᱜᱚᱡ ᱦᱚᱲ ᱠᱚ ᱛᱟᱦᱮᱸ ᱞᱮᱱᱟ 3000 ᱵᱚᱪᱷᱚᱨ, 4000 ᱵᱚᱪᱷᱚᱨ, ᱡᱟᱦᱟᱸ ᱫᱚ ᱯᱷᱮᱨᱳᱥ ᱭᱟ ᱱᱚᱰᱮᱱ ᱠᱚ ᱠᱤᱝ ᱠᱚ ᱛᱟᱦᱮᱸ ᱞᱮᱱᱟ, ᱩᱱᱠᱩᱣᱟᱜ ᱰᱮᱰ ᱵᱚᱰᱤ ᱵᱚᱱ ᱧᱮᱞᱟ, ᱭᱟ 3-4 ᱦᱟᱡᱟᱨ ᱵᱚᱪᱷᱚᱨ ᱞᱟᱛᱟᱨ ᱨᱮᱭᱟᱜ ᱢᱟᱢᱤᱥ ᱵᱚᱱ ᱧᱮᱞ ᱠᱚᱣᱟ᱾ ᱛᱚ ᱛᱮᱦᱮᱧᱟᱜ ᱵᱷᱤᱰᱤᱭᱳ ᱟᱹᱰᱤ ᱤᱱᱴᱟᱨᱮᱥᱴᱤᱝ ᱦᱩᱭᱩᱜᱼᱟ ᱱᱟᱦᱟᱜ, ᱛᱚ ᱵᱷᱤᱰᱤᱭᱳ ᱮᱱᱰ ᱫᱷᱟᱹᱵᱤᱡ ᱧᱮᱞ ᱯᱮ, ᱟᱨ ᱠᱩᱥᱤᱭᱟᱜ ᱠᱷᱟᱱ ᱫᱚ ᱯᱮ ᱥᱮᱭᱟᱨ ᱯᱮ, ᱞᱟᱭᱤᱠ ᱯᱮ᱾ ᱛᱚ ᱫᱮᱞᱟ ᱵᱚᱱ ᱵᱷᱤᱰᱤᱭᱳ ᱵᱚᱱ ᱮᱦᱚᱵ ᱞᱮᱜᱮ᱾ ᱛᱮᱦᱮᱧᱟᱜ ᱱᱚᱰᱮ ᱱᱟᱦᱟᱜ ᱢᱤᱭᱩᱡᱤᱭᱟᱢ ᱢᱮᱱᱟᱜᱼᱟ, ᱚᱸᱰᱮ ᱱᱟᱦᱟᱜ ᱵᱚᱱ ᱥᱮᱱᱚᱜᱼᱟ᱾ ᱫᱮᱞᱟ ᱵᱚᱱ᱾ ᱱᱚᱨᱢᱟᱞᱤ ᱢᱟ ᱤᱧ ᱢᱟ ᱢᱤᱭᱩᱡᱤᱭᱟᱢ ᱠᱚᱨᱮ ᱤᱱᱴᱟᱨᱮᱥᱴ ᱵᱟᱹᱧ ᱫᱚᱦᱚᱭᱟ, ᱢᱤᱭᱩᱡᱤᱭᱟᱢ ᱠᱚ ᱵᱟᱹᱧ ᱥᱮᱱ ᱵᱟᱲᱟᱜᱼᱟ, ᱢᱮᱱᱠᱷᱟᱱ ᱛᱮᱦᱮᱧ ᱡᱟᱦᱟᱸ ᱢᱤᱭᱩᱡᱤᱭᱟᱢ ᱤᱧ ᱥᱮᱱᱚᱜ ᱠᱟᱱᱟ, ᱚᱱᱟ ᱫᱚ ᱟᱹᱰᱤ ᱥᱯᱮᱥᱟᱞ ᱜᱮᱭᱟ᱾ ᱡᱟᱦᱟᱸ ᱴᱷᱮᱱ ᱫᱚ ᱜᱚᱡ ᱦᱚᱲᱢᱚ ᱧᱮᱞ ᱧᱟᱢᱟ ᱱᱟᱦᱟᱜ, ᱤᱧ ᱢᱟᱢᱤᱥ ᱤᱧ ᱧᱮᱞ ᱠᱚᱣᱟ, ᱡᱟᱦᱟᱸ ᱫᱚ 100 ᱥᱟᱞ, 200 ᱥᱟᱞ, 1000 ᱥᱟᱞ, 3000 ᱥᱟᱞ ᱞᱟᱦᱟ ᱨᱤᱱ ᱜᱚᱡ ᱟᱠᱟᱱ ᱠᱚ, ᱡᱟᱦᱟᱸ ᱯᱷᱮᱨᱳᱥ ᱠᱚ ᱛᱟᱦᱮᱸ ᱞᱮᱱᱟ, ᱱᱚᱰᱮᱱ ᱠᱚ ᱠᱤᱝ ᱠᱚ ᱛᱟᱦᱮᱸ ᱞᱮᱱᱟ, ᱩᱱᱠᱩᱣᱟᱜ ᱜᱚᱡ ᱦᱚᱲᱢᱚ ᱢᱟᱢᱤᱥ ᱠᱟᱛᱮ ᱠᱚ ᱫᱚᱦᱚ ᱠᱟᱠᱚᱣᱟ᱾ ᱛᱚ ᱚᱱᱟ ᱵᱟᱠᱷᱨᱟ ᱢᱤᱭᱩᱡᱤᱭᱟᱢ ᱤᱧ ᱥᱮᱱᱚᱜ ᱠᱟᱱᱟ᱾ ᱟᱨ ᱱᱚᱰᱮ ᱠᱷᱚᱱ ᱠᱟᱭᱨᱳᱧ ᱥᱮᱱᱚᱜᱼᱟ᱾ ᱱᱚᱰᱮ ᱯᱳᱭᱞᱳ ᱢᱟ ᱴᱩᱠᱴᱩᱠ ᱤᱧ ᱥᱟᱵᱟ, ᱡᱟᱦᱟᱸ ᱫᱚ ᱚᱴᱳ ᱢᱮᱱᱟᱜᱼᱟ, ᱚᱱᱟ ᱥᱟᱵ ᱠᱟᱛᱮ ᱮᱴᱤᱮᱢ ᱤᱧ ᱥᱮᱱᱚᱜᱼᱟ, ᱯᱩᱭᱥᱟᱹ ᱠᱚᱧ ᱣᱤᱰᱨᱚ ᱵᱟᱲᱟ ᱧᱚᱜᱟ᱾ ᱛᱟᱯᱚᱨᱮ ᱤᱧᱤᱧ ᱥᱮᱱᱚᱜᱼᱟ ᱱᱟᱦᱟᱜ, ᱠᱮᱵᱽ ᱤᱧ ᱥᱟᱵᱟ, ᱴᱮᱠᱥᱤ, ᱛᱟᱯᱚᱨᱮ ᱤᱧᱤᱧ ᱥᱮᱱᱚᱜᱼᱟ ᱱᱟᱦᱟᱜ ᱠᱟᱭᱨᱳ᱾ ᱛᱚ ᱱᱚᱸᱰᱮ ᱠᱷᱚᱱ ᱚᱞᱢᱳᱥᱴ 30 ᱠᱤᱞᱳᱢᱤᱴᱟᱨ ᱰᱤᱯᱷᱟᱨᱮᱱᱥ ᱢᱮᱱᱟᱜᱼᱟ᱾ ᱛᱚ ᱫᱮᱞᱟ ᱵᱚᱱ ᱢᱟᱲᱟᱝ ᱠᱮᱥ ᱠᱚᱵᱚᱱ ᱣᱤᱰᱨᱚ ᱵᱟᱲᱟ ᱧᱚᱜ ᱞᱮᱜᱮ, ᱛᱟᱨᱯᱚᱨᱮ ᱵᱚᱱ ᱚᱰᱚᱠᱚᱜᱼᱟ ᱢᱤᱭᱩᱡᱤᱭᱟᱢ ᱵᱟᱠᱷᱨᱟ᱾ ᱛᱚ ᱟᱹᱰᱤ ᱤᱱᱴᱟᱨᱮᱥᱴᱤᱝ ᱵᱷᱤᱰᱤᱭᱳ ᱦᱩᱭᱩᱜᱼᱟ ᱱᱟᱦᱟᱜ, ᱮᱱᱰ ᱫᱷᱟᱹᱵᱤᱡ ᱧᱮᱞ ᱯᱮ᱾ ᱛᱚ ᱫᱮᱞᱟ ᱵᱚᱱ, ᱟᱨᱟᱣᱩᱱᱰ ᱱᱚᱝᱠᱟ ᱮᱨᱤᱭᱟ ᱨᱤᱧ ᱛᱟᱦᱮᱸ ᱠᱟᱱᱟ᱾ ᱱᱚᱰᱮ ᱧᱮᱞ ᱯᱮ, ᱢᱤᱫᱴᱟᱝ ᱥᱟᱫᱚᱢ ᱢᱤᱫᱴᱟᱝ ᱯᱩᱨᱟᱹ ᱴᱨᱚᱠ ᱮ ᱚᱨ ᱤᱫᱤᱭᱟ, ᱴᱨᱚᱠ ᱰᱟᱞᱟ ᱛᱟᱭ᱾ ᱣᱟᱦ ᱵᱷᱟᱭ ᱨᱮ ᱵᱷᱟᱭ, ᱴᱮᱠᱥᱤ ᱦᱚᱸ ᱥᱮᱱᱚᱜ ᱜᱮᱭᱟ, ᱩᱵᱮᱨ ᱴᱮᱠᱥᱤ, ᱡᱟᱦᱟᱸ ᱠᱮᱵ ᱯᱮ ᱠᱚᱨᱟᱣ ᱫᱟᱲᱮᱭᱟᱜᱼᱟ᱾ ᱛᱚ ᱤᱧ ᱦᱚᱸ ᱴᱮᱠᱥᱤᱧ ᱵᱩᱠ ᱟᱠᱟᱫᱼᱟ, ᱯᱩᱭᱥᱟᱹᱧ ᱣᱤᱰᱨᱚ ᱠᱮᱜᱼᱟ᱾ ᱛᱚ ᱱᱤᱛᱚᱝ ᱦᱚᱸᱧ ᱛᱟᱺᱜᱤ ᱟᱠᱟᱫᱼᱟ ᱱᱚᱰᱮ ᱴᱮᱠᱥᱤ ᱧᱮᱞ ᱞᱟᱹᱜᱤᱫ ᱛᱤᱱ ᱡᱚᱠᱷᱚᱱ ᱦᱤᱡᱩᱜ ᱠᱟᱱᱟ᱾ ᱟᱨ ᱚᱞᱢᱳᱥᱴ ᱤᱱᱰᱤᱭᱟ ᱨᱩᱯᱤᱥ 300᱾ Hello bro. ورا Egyptian. Thank you. Thank you. Hello, my Egyptian. I am اسم بيبو. India. أهلا، مش what. What's your name? India. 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 أحسن ناس إيديا. India. الصبح السيسي. انتوا ولاد متناك. What's your name? My name is Lobo. ليه؟ Lobo. This is YouTube. This is YouTube. Yes. والله أنا آسف، والله أنا آسف. أنا صاحبي ده اسمه سيسو. Blogger. ଭାଇ, ମୋ କାନ ଖରାପ। Blogger. Blogger. Yes, ଏଠି ଛୁଆ ପଳେଇ ଆସିଲେ। Channel, channel. Ismail, Ismail. Hey, يا مصر! Hey, Egypt, yes! Thank you, thank you. What is that? That's your name. That's your name. That's your name. My name is Lobo. Lobo? Yes. Bye bye. Bye bye. ᱛᱚ ᱱᱚᱰᱮ ᱜᱟᱹᱰᱤ ᱦᱮᱡ ᱟᱠᱟᱱᱟ ᱛᱤᱧ, ᱟᱨ ᱱᱚᱰᱮ ᱴᱨᱟᱯᱷᱤᱠ ᱠᱨᱚᱥ ᱦᱚᱸ ᱚᱠᱚᱭ ᱪᱮᱛᱟᱱ ᱨᱮ ᱵᱷᱚᱨᱥᱟ ᱠᱟᱛᱮ ᱵᱟᱯᱮ ᱠᱨᱚᱥ ᱫᱟᱲᱮᱭᱟᱜᱼᱟ᱾ ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱜᱟᱹᱰᱤ ᱠᱚ ᱞᱟᱜᱟᱭᱮᱜᱼᱟ᱾ ᱛᱚ ᱫᱩᱲᱩᱵ ᱞᱮᱱ ᱜᱮᱵᱚᱱ᱾ ᱛᱚ ᱵᱚᱭᱦᱟ, ᱴᱮᱠᱥᱤ ᱟᱹᱜᱩ ᱠᱟᱛᱮ ᱢᱤᱭᱩᱡᱤᱭᱟᱢ ᱥᱩᱨ ᱨᱮ ᱟᱬᱜᱚ ᱟᱠᱟᱫᱤᱧᱟ᱾ ᱱᱚᱜᱼᱚ ᱟᱨᱟᱜ ᱟᱨᱟᱜ ᱡᱟᱦᱟᱸ ᱵᱤᱞᱰᱤᱝ ᱯᱮ ᱧᱮᱞᱮᱜᱼᱟ, ᱱᱚᱣᱟ ᱫᱚ ᱢᱤᱭᱩᱡᱤᱭᱟᱢ ᱠᱟᱱᱟ᱾ ᱚᱸᱰᱮ ᱥᱮᱱ ᱠᱟᱛᱮ ᱱᱟᱦᱟᱜ ᱵᱚᱱ ᱴᱤᱠᱤᱴᱟ ᱱᱟᱦᱟᱜ ᱡᱚᱛᱚᱣᱟᱜ᱾ ᱚᱱᱟ ᱢᱟᱲᱟᱝ ᱨᱮ ᱱᱚᱣᱟ ᱰᱟᱣᱩᱱ ᱴᱟᱣᱩᱱ ᱤᱧ ᱫᱮᱠᱷᱟᱣ ᱟᱯᱮ ᱨᱮᱜᱮ᱾ ᱱᱚᱣᱟ ᱰᱟᱣᱩᱱ ᱴᱟᱣᱩᱱ ᱫᱚ ᱟᱹᱰᱤ ᱰᱮᱵᱷᱞᱚᱯ ᱜᱮᱭᱟ, ᱦᱟᱞᱟᱸᱠᱤ ᱤᱧ ᱫᱚ ᱜᱤᱡᱟ ᱮᱨᱤᱭᱟ ᱨᱮ ᱢᱤᱱᱟᱹᱧᱟ, ᱡᱟᱦᱟᱸ ᱴᱷᱮᱱ ᱫᱚ ᱯᱮᱨᱟᱢᱤᱰᱥ ᱢᱮᱱᱟᱜᱼᱟ᱾ ᱚᱱᱟ ᱠᱷᱟᱹᱛᱤᱨ ᱤᱧ ᱫᱚ ᱩᱱᱟᱹᱜ ᱢᱟᱱᱮ ᱩᱱᱟᱹᱜ ᱪᱚᱨᱚᱠ ᱚᱱᱟ ᱮᱨᱤᱭᱟ ᱵᱟᱝ ᱠᱟᱱᱟ, ᱫᱷᱩᱲᱤ ᱦᱟᱥᱟ ᱥᱟᱯᱷᱟ ᱵᱟᱝ ᱠᱟᱱᱟ, ᱚᱱᱟ ᱫᱚ ᱳᱞᱰ ᱠᱟᱭᱨᱳ ᱠᱷᱚᱱ ᱦᱚᱸ ᱟᱨᱦᱚᱸ ᱠᱷᱟᱨᱟᱯ ᱜᱮᱭᱟ᱾ ᱢᱮᱱᱠᱷᱟᱱ ᱱᱚᱣᱟ ᱫᱚ ᱮᱠᱪᱩᱭᱮᱞᱤ ᱟᱹᱰᱤ ᱰᱮᱵᱷᱞᱚᱯ ᱮᱨᱤᱭᱟ ᱜᱮᱭᱟ᱾ ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱴᱨᱟᱯᱷᱤᱠ ᱢᱮᱱᱟᱜᱼᱟ, ᱱᱚᱰᱮ ᱦᱚᱨ ᱢᱮᱱᱟᱜᱼᱟ ᱛᱤᱱᱟᱹᱜ ᱥᱟᱯᱷᱟ᱾ ᱦᱟᱞᱟᱸᱠᱤ ᱨᱟᱥᱤᱭᱟ ᱨᱮ ᱡᱟᱦᱟᱸ ᱞᱮᱠᱟᱭᱟ, ᱤᱭᱩᱨᱳᱯ ᱠᱚᱨᱮ ᱵᱤᱞᱰᱤᱝ ᱯᱮ ᱧᱮᱞ ᱠᱟᱜᱼᱟ, ᱚᱱᱠᱟᱱᱟᱜ ᱰᱤᱡᱟᱭᱤᱱ ᱢᱮᱱᱟᱜᱼᱟ ᱱᱚᱣᱟ ᱡᱟᱦᱟᱸ ᱚᱲᱟᱜ ᱨᱮᱭᱟᱜ᱾ ᱟᱨ ᱱᱚᱛᱮ ᱧᱮᱞ ᱯᱮ ᱵᱟᱥ ᱞᱳᱠᱟᱞ ᱡᱟᱦᱟᱸ ᱴᱮᱠᱥ, ᱜᱚᱵᱷᱚᱨᱱᱢᱮᱱᱴ ᱵᱚᱥ ᱦᱚᱸ ᱱᱚᱰᱮ ᱪᱟᱹᱞᱩᱜ ᱠᱟᱱᱟ, ᱚᱱᱟ ᱥᱟᱶᱛᱮ ᱜᱟᱹᱰᱤ ᱠᱚ ᱥᱟᱯᱷᱟ ᱜᱮᱭᱟ ᱦᱚᱨ ᱠᱚ, ᱟᱨ ᱵᱚᱥ ᱠᱚ ᱱᱚᱰᱮ ᱥᱮᱱᱚᱜ ᱠᱟᱱᱟ, ᱧᱮᱞ ᱫᱟᱲᱮᱭᱟᱜ ᱠᱟᱱᱟ ᱯᱮ᱾ ᱵᱟᱯᱮ ᱴᱷᱤᱠᱟᱹᱭᱟ ᱠᱤ ᱱᱚᱣᱟ ᱫᱚ ᱟᱯᱷᱨᱤᱠᱟ ᱨᱮᱭᱟᱜ ᱚᱠᱟ ᱢᱤᱫᱴᱟᱝ ᱠᱟᱱᱴᱨᱤ ᱠᱟᱱᱟ, ᱵᱷᱟᱹᱵᱤᱭᱟᱯᱮ ᱠᱤ ᱚᱠᱟ ᱢᱤᱫᱴᱟᱝ ᱟᱹᱰᱤ ᱪᱟᱭᱱᱟ ᱭᱟ ᱨᱩᱥᱤᱭᱟ ᱞᱮᱠᱟ ᱠᱟᱱᱴᱨᱤ ᱧᱮᱞᱚᱜ ᱠᱟᱱᱟ, ᱟᱹᱰᱤ ᱥᱟᱯᱷᱟ ᱥᱩᱛᱨᱟᱹ᱾ ᱛᱚ ᱱᱤᱛᱚᱜ ᱫᱚ ᱴᱤᱠᱤᱴ ᱞᱮᱜᱮ ᱵᱚᱱ, ᱥᱮᱱ ᱠᱟᱛᱮ ᱢᱤᱭᱩᱡᱤᱭᱟᱢ ᱵᱷᱤᱛᱨᱤ ᱵᱚᱱ ᱥᱮᱱᱚᱜᱼᱟ, ᱧᱮᱞᱟᱵᱚᱱ ᱪᱮᱫ ᱠᱚᱵᱚᱱ ᱧᱮᱞ ᱧᱟᱢᱮᱜᱼᱟ ᱱᱟᱦᱟᱜ, ᱛᱤᱱᱟᱹᱜ ᱰᱷᱮᱨ ᱢᱟᱢᱤᱥ ᱵᱚᱱ ᱧᱮᱞ ᱠᱚᱣᱟ᱾ ᱫᱮᱞᱟ ᱢᱟ᱾ ᱮᱠᱪᱩᱭᱮᱞᱤ ᱥᱟᱢᱟᱝ ᱨᱮ ᱢᱤᱭᱩᱡᱤᱭᱟᱢ ᱢᱮᱱᱟᱜᱼᱟ, ᱴᱤᱠᱤᱴ ᱤᱧ ᱟᱹᱜᱩ ᱟᱠᱟᱫᱼᱟ, 450 ᱤᱡᱤᱯᱥᱤᱭᱟᱱ ᱯᱟᱣᱩᱱᱰ ᱯᱟᱲᱟᱣ ᱮᱱᱟ, ᱟᱹᱰᱤ ᱡᱟᱹᱥᱛᱤ ᱫᱟᱢ ᱜᱮᱭᱟ, 800-900 ᱴᱟᱠᱟ ᱴᱤᱠᱤᱴ᱾ ᱢᱤᱭᱩᱡᱤᱭᱟᱢ ᱵᱟᱠᱷᱨᱟ ᱫᱚ ᱩᱱᱟᱹᱜ ᱫᱚ ᱫᱟᱢ ᱵᱟᱭ ᱫᱚᱨᱠᱟᱨ᱾ ᱱᱚᱰᱮ ᱧᱮᱞᱮᱫᱼᱟ ᱯᱮ, ᱱᱚᱰᱮ ᱴᱤᱠᱤᱴ ᱠᱟᱣᱩᱱᱴᱟᱨ ᱢᱮᱱᱟᱜᱼᱟ, ᱟᱹᱰᱤ ᱜᱟᱱ ᱯᱷᱚᱨᱮᱱᱟᱨ ᱦᱚᱸᱠᱚ ᱦᱮᱡ ᱟᱠᱟᱱᱟ᱾ ᱫᱮᱞᱟ ᱵᱚᱱ ᱵᱷᱤᱛᱨᱤ ᱛᱮᱵᱚᱱ ᱮᱱᱴᱨᱤ ᱞᱮᱜᱮ᱾ ᱮᱠᱪᱩᱭᱮᱞᱤ ᱢᱤᱭᱩᱡᱤᱭᱟᱢ ᱵᱷᱤᱛᱤᱨ ᱛᱤᱧ ᱦᱮᱡ ᱟᱠᱟᱱᱟ᱾ ᱱᱚᱰᱮ ᱧᱮᱞ ᱫᱟᱲᱮᱭᱟᱜ ᱠᱟᱱᱟ ᱯᱮ, ᱠᱚᱯᱷᱤᱱ ᱢᱮᱱᱟᱜᱼᱟ, ᱡᱟᱦᱟᱸ ᱫᱚ ᱜᱚᱡ ᱦᱚᱲᱢᱚ ᱠᱚ ᱫᱚᱦᱚᱭ ᱛᱟᱦᱮᱸᱫ᱾ ᱛᱚ ᱡᱟᱹᱥᱛᱤ ᱢᱮᱫᱦᱟ ᱱᱟᱦᱟᱜ ᱵᱟᱹᱧ ᱫᱮᱠᱷᱟᱣ ᱫᱟᱲᱮᱭᱟᱜᱼᱟ᱾ ᱱᱚᱰᱮ ᱯᱮ ᱧᱮᱞ ᱫᱟᱲᱮᱭᱟᱜ ᱠᱟᱱᱟ, ᱱᱚᱣᱟ ᱢᱤᱫᱴᱟᱝ ᱠᱚᱯᱷᱤᱱ ᱠᱟᱱᱟ, ᱡᱟᱦᱟᱸ ᱫᱚ ᱫᱷᱤᱨᱤ ᱛᱮ ᱵᱮᱱᱟᱣ ᱟᱠᱟᱱᱟ᱾ ᱱᱚᱛᱮ ᱨᱮᱦᱚᱸ ᱢᱤᱫᱴᱟᱝ ᱵᱮᱱᱟᱣ ᱟᱠᱟᱱᱟ᱾ ᱟᱨ ᱱᱚᱝᱠᱟᱛᱮ ᱟᱨᱟᱣᱩᱱᱰ ᱟᱹᱰᱤ ᱜᱟᱱ ᱠᱚᱯᱷᱤᱱ ᱯᱮ ᱧᱮᱞ ᱫᱟᱲᱮᱭᱟᱜᱼᱟ᱾ ᱱᱚᱣᱟ ᱢᱤᱫᱴᱟᱝ ᱱᱟᱣᱟ ᱰᱤᱡᱟᱭᱤᱱ ᱠᱚᱯᱷᱤᱱ ᱧᱮᱞ ᱯᱮ, ᱢᱟᱱᱮ ᱢᱟᱨᱮ ᱰᱤᱡᱟᱭᱤᱱ, ᱱᱟᱣᱟ ᱰᱤᱡᱟᱭᱤᱱ ᱞᱟᱹᱭᱮᱜᱼᱟ, ᱱᱚᱝᱠᱟᱱᱟᱜ ᱢᱮᱱᱟᱜᱼᱟ᱾ ᱛᱚ ᱡᱩᱫᱤ ᱰᱤᱴᱮᱞ ᱨᱤᱧ ᱥᱚᱢᱡᱷᱟᱹᱣ ᱦᱚᱪᱚ ᱯᱮᱭᱟ, ᱱᱚᱣᱟ ᱠᱚᱦᱚᱸ ᱧᱮᱞ ᱯᱮ, ᱡᱚᱛᱚ ᱫᱷᱤᱨᱤ ᱨᱮᱭᱟᱜ ᱢᱟᱨᱟᱝ ᱢᱟᱨᱟᱝ ᱠᱚᱯᱷᱤᱱ ᱠᱚ ᱵᱮᱱᱟᱣ ᱟᱠᱟᱫᱼᱟ᱾ ᱱᱚᱣᱟ ᱠᱚᱫᱚ ᱡᱚᱛᱚ ᱚᱛ ᱨᱮ ᱛᱚᱯᱟ ᱞᱮᱱᱟ, ᱡᱟᱦᱟᱸ ᱫᱚ ᱚᱰᱚᱠ ᱟᱹᱜᱩ ᱠᱟᱛᱮ ᱠᱚ ᱫᱚᱦᱚ ᱟᱠᱟᱫᱼᱟ ᱱᱚᱰᱮ ᱟᱹᱰᱤ ᱥᱮᱨᱢᱟ ᱞᱟᱛᱟᱨ ᱨᱮᱭᱟᱜ᱾ ᱟᱨ ᱱᱚᱣᱟ ᱦᱚᱸ ᱠᱚᱯᱷᱤᱱ ᱜᱮ, ᱱᱚᱣᱟ ᱢᱤᱫᱴᱟᱝ ᱯᱟᱨᱴ ᱢᱟᱲᱟᱝ ᱫᱚ ᱜᱚᱡ ᱦᱚᱲᱢᱚ ᱱᱚᱣᱟ ᱨᱮᱠᱚ ᱫᱚᱦᱚᱭᱟ᱾ ᱡᱩᱫᱤ ᱵᱮᱥ ᱴᱷᱤᱠ ᱤᱧ ᱥᱚᱢᱡᱷᱟᱹᱣ ᱯᱮᱭᱟ, ᱱᱚᱣᱟ ᱡᱟᱦᱟᱸ ᱯᱮ ᱧᱮᱞᱮᱜᱼᱟ, ᱱᱚᱣᱟ ᱫᱚ ᱚᱱᱟ ᱴᱟᱭᱤᱢ ᱨᱮᱭᱟᱜ ᱯᱳᱥᱴᱢᱚᱨᱴᱮᱢ ᱡᱟᱦᱟᱸ ᱞᱮᱠᱟ ᱱᱤᱛᱚᱝᱟᱜ ᱴᱟᱭᱤᱢ ᱨᱮᱵᱚᱱ ᱠᱚᱨᱟᱣᱮᱜᱼᱟ, ᱱᱤᱛᱚᱝᱟᱜ ᱴᱟᱭᱤᱢ ᱨᱮ ᱡᱟᱦᱟᱸ ᱞᱮᱠᱟ ᱟᱵᱚ ᱯᱳᱥᱴᱢᱚᱨᱴᱮᱢ ᱦᱩᱭᱩᱜ ᱠᱟᱱᱟ, ᱯᱳᱥᱴᱢᱚᱨᱴᱮᱢ ᱨᱩᱢ ᱛᱤᱥ ᱚᱠᱚᱭ ᱯᱮ ᱥᱮᱱ ᱟᱠᱟᱱᱟ ᱥᱮ ᱵᱟᱝᱟ, ᱤᱧᱤᱧ ᱥᱮᱱ ᱟᱠᱟᱱᱟ, ᱧᱮᱞ ᱟᱠᱟᱫᱟᱹᱧ᱾ ᱚᱱᱟ ᱨᱮ ᱢᱤᱫᱴᱟᱝ ᱫᱷᱤᱨᱤ ᱴᱮᱵᱩᱞ ᱛᱟᱦᱮᱸ ᱠᱚᱜᱼᱟ, ᱡᱟᱦᱟᱸ ᱴᱷᱮᱱ ᱫᱚ ᱰᱮᱰ ᱵᱚᱰᱤ ᱠᱚ ᱜᱮᱫᱟ᱾ ᱛᱚ ᱱᱚᱰᱮ ᱜᱮᱫ ᱠᱟᱛᱮ ᱡᱟᱦᱟᱸ ᱱᱚᱰᱮ ᱠᱚ ᱜᱮᱫᱟ, ᱱᱚᱣᱟ ᱫᱚ ᱱᱚᱛᱮ ᱮᱠᱪᱩᱭᱮᱞᱤ ᱢᱟᱭᱟᱝ ᱞᱤᱸᱡᱤᱜ ᱵᱟᱠᱷᱨᱟ ᱱᱚᱛᱮ ᱫᱚ ᱰᱟᱣᱩᱱ ᱜᱮᱭᱟ, ᱱᱚᱛᱮ ᱫᱚ ᱟᱯ ᱜᱮᱭᱟ, ᱢᱟᱱᱮ ᱱᱚᱣᱟ ᱫᱚ ᱪᱚᱴ ᱜᱮᱭᱟ, ᱱᱚᱣᱟ ᱫᱚ ᱰᱟᱣᱩᱱ ᱜᱮᱭᱟ᱾ ᱟᱨ ᱱᱚᱰᱮ ᱢᱤᱫᱴᱟᱝ ᱦᱚᱨ ᱠᱚ ᱵᱮᱱᱟᱣ ᱟᱠᱟᱫ, ᱡᱟᱦᱟᱸ ᱛᱮᱫ ᱫᱚ ᱢᱟᱭᱟᱝ ᱞᱤᱸᱡᱤᱜ ᱛᱟᱦᱮᱸᱫ ᱞᱟᱛᱟᱨ ᱛᱮ᱾ ᱛᱚ ᱛᱟᱨᱯᱚᱨᱮ ᱜᱮᱫ ᱯᱚᱨᱮ ᱵᱷᱤᱛᱟᱹᱨ ᱨᱮᱭᱟᱜ ᱡᱟᱦᱟᱸ ᱚᱨᱜᱟᱱ ᱛᱟᱦᱮᱸ ᱞᱮᱱᱟ, ᱚᱱᱟ ᱠᱚ ᱚᱰᱚᱠᱟ, ᱚᱰᱚᱠ ᱠᱟᱛᱮ ᱩᱱᱠᱩ ᱡᱟᱦᱟᱸ ᱥᱩᱛᱟᱹᱢ ᱭᱟ ᱤᱭᱟᱹᱛᱮ, ᱥᱩᱛᱟᱹᱢᱤᱧ ᱢᱮᱱᱮᱫᱼᱟ, ᱜᱮᱸᱫᱽᱨᱟᱜ ᱛᱮᱠᱚ ᱢᱟᱢᱤᱥ ᱠᱚ ᱵᱮᱱᱟᱣ ᱠᱚᱣᱟ ᱠᱤ ᱠᱮᱢᱤᱠᱮᱞ ᱠᱚ ᱮᱢ ᱠᱟᱛᱮ᱾ ᱛᱟᱨᱯᱚᱨᱮ ᱤᱫᱤ ᱠᱟᱛᱮ ᱚᱠᱟ ᱨᱮᱠᱚ ᱫᱚᱦᱚ ᱠᱚᱣᱟ? ᱱᱚᱝᱠᱟᱱᱟᱜ ᱟᱹᱰᱤᱜᱟᱱ ᱠᱟᱯᱷᱮᱱ ᱛᱟᱦᱮᱱᱟ ᱠᱟᱹᱴᱤᱡ ᱠᱟᱹᱴᱤᱡᱟᱜ, ᱚᱱᱟ ᱨᱮᱠᱚ ᱫᱚᱦᱚ ᱠᱚᱣᱟ ᱢᱟᱲᱟᱝ, ᱡᱩᱫᱤᱧ ᱫᱮᱠᱷᱟᱣ ᱟᱯᱮᱭᱟ᱾ ᱛᱚ ᱟᱨᱟᱣᱩᱱᱰ ᱦᱟᱱᱛᱮ ᱥᱮᱱ ᱠᱟᱛᱮ ᱤᱧ ᱫᱮᱠᱷᱟᱣ ᱟᱯᱮ ᱠᱟᱱᱟ᱾ ᱱᱚᱰᱮ ᱯᱮ ᱧᱮᱞ ᱫᱟᱲᱮᱭᱟᱜ ᱠᱟᱱᱟ, ᱱᱚᱰᱮ ᱱᱚᱣᱟ ᱦᱚᱸ ᱢᱤᱫᱴᱟᱝ ᱠᱚᱯᱷᱮᱱ ᱠᱟᱱᱟ᱾ ᱯᱩᱭᱞᱩ ᱫᱚ ᱜᱚᱡ ᱦᱚᱲᱢᱚ ᱱᱚᱣᱟ ᱵᱷᱤᱛᱤᱨ ᱨᱮᱠᱚ ᱫᱚᱦᱚᱭᱟ᱾ ᱱᱚᱰᱮ ᱧᱮᱞ ᱯᱮ, ᱢᱮᱫ ᱠᱚᱛᱟᱭ ᱠᱚ ᱵᱮᱱᱟᱣ ᱟᱠᱟᱫᱼᱟ, ᱢᱮᱫᱦᱟᱣ ᱠᱚᱛᱟᱭ ᱠᱚ ᱵᱮᱱᱟᱣ ᱟᱠᱟᱫᱼᱟ, ᱟᱹᱰᱤ ᱰᱤᱴᱮᱞᱤᱝ ᱨᱮ ᱱᱚᱰᱮ ᱚᱞ ᱟᱠᱟᱫᱼᱟ ᱠᱚ, ᱟᱨᱴ ᱟᱠᱟᱫᱼᱟ ᱠᱚ, ᱪᱮᱫ ᱠᱚᱪᱚ ᱚᱱᱟ ᱴᱟᱭᱤᱢ ᱨᱮᱭᱟᱜ ᱚᱞ ᱡᱟᱦᱟᱸ ᱛᱟᱦᱮᱸ ᱞᱮᱱᱟ, ᱢᱟᱱᱮ ᱚᱱᱟ ᱴᱟᱭᱤᱢ ᱨᱮᱭᱟᱜ ᱚᱞ ᱫᱚ ᱱᱚᱝᱠᱟ ᱛᱟᱦᱮᱸ ᱞᱮᱱᱟ ᱠᱤ ᱪᱮᱬᱮ ᱠᱚ, ᱪᱤᱞᱤ ᱠᱚ, ᱚᱱᱟ ᱢᱟᱱᱮ ᱪᱮᱬᱮ ᱥᱟᱶᱛᱮ ᱫᱷᱚᱨᱚ, ᱢᱟᱱᱮ ᱰᱤᱯᱷᱟᱨᱮᱱᱴ ᱠᱟᱭᱤᱱᱰ ᱚᱯᱷ ᱚᱞ ᱛᱟᱦᱮᱸ ᱞᱮᱱᱟ᱾ ᱪᱮᱫ ᱞᱮᱠᱟᱧ ᱞᱟᱹᱭ ᱟᱯᱮᱭᱟ, ᱪᱮᱬᱮ ᱜᱩᱰᱩ, ᱢᱟᱱᱮ ᱢᱤᱫᱴᱟᱝ ᱫᱷᱚᱨᱚ ᱚᱱᱟ ᱢᱮᱥᱟ ᱞᱮᱠᱷᱟᱱ ᱪᱮᱫ ᱪᱤᱠᱟᱹᱜᱼᱟ? ᱪᱮᱬᱮ ᱜᱩᱰᱩ᱾ ᱛᱚ ᱚᱱᱟ ᱪᱮᱬᱮ ᱜᱩᱰᱩ ᱚᱱᱠᱟ ᱢᱟᱱᱮ ᱡᱤᱱᱤᱥ ᱛᱮᱠᱚ ᱤᱭᱟᱹ ᱞᱮᱜᱼᱟ᱾ ᱫᱷᱚᱨᱚ ᱪᱮᱬᱮ ᱨᱮᱭᱟᱜ ᱪᱤᱱ ᱢᱮᱱᱟᱜᱼᱟ, ᱮᱱᱠᱷᱟᱱ ᱪᱮᱬᱮ ᱠᱟᱱᱟᱭ, ᱜᱩᱰᱩ ᱠᱟᱱᱟᱭ, ᱚᱱᱠᱟ᱾ ᱱᱚᱰᱮ ᱧᱮᱞ ᱯᱮ᱾ ᱟᱨ ᱱᱚᱣᱟ ᱵᱷᱤᱛᱤᱨ ᱨᱮ ᱯᱩᱭᱞᱩ ᱠᱚ ᱫᱚᱦᱚ ᱠᱚ ᱛᱟᱦᱮᱸᱫ, ᱧᱮᱞ ᱫᱟᱲᱮᱭᱟᱜ ᱠᱟᱱᱟ ᱯᱮ ᱱᱚᱰᱮ᱾ ᱟᱨ ᱛᱟᱨᱯᱚᱨᱮ ᱤᱫᱤ ᱠᱟᱛᱮ ᱱᱚᱣᱟ ᱡᱟᱦᱟᱸ ᱢᱟᱨᱟᱝ ᱠᱚᱯᱷᱮᱱ ᱛᱟᱦᱮᱱᱟ, ᱚᱱᱟ ᱨᱮ ᱫᱚᱦᱚ ᱠᱟᱛᱮ, ᱚᱱᱟ ᱡᱟᱦᱟᱸ ᱵᱚᱱ ᱧᱮᱞ ᱠᱮᱜᱼᱟ, ᱚᱱᱟ ᱟᱹᱜᱩ ᱠᱟᱛᱮ ᱱᱚᱣᱟ ᱵᱷᱤᱛᱤᱨ ᱨᱮᱠᱚ ᱫᱚᱦᱚᱭᱟ, ᱛᱟᱨᱯᱚᱨᱮ ᱠᱚ ᱛᱚᱯᱟᱭᱟ᱾ ᱚᱱᱟ ᱥᱟᱶᱛᱮ ᱡᱚᱢ ᱧᱩ ᱡᱤᱱᱤᱥ, ᱡᱟᱦᱟᱸ ᱛᱤᱱᱟᱹᱜ ᱡᱤᱱᱤᱥ ᱡᱚᱛᱚᱣᱟᱜ, ᱚᱱᱟ ᱥᱟᱶᱛᱮ ᱥᱚᱱᱟ ᱜᱚᱦᱱᱟ, ᱚᱱᱟ ᱠᱚᱠᱚ ᱡᱟᱦᱟᱸ ᱛᱤᱱᱟᱹᱜ ᱡᱤᱱᱤᱥ ᱫᱚᱨᱠᱟᱨ, ᱚᱱᱟ ᱠᱚ᱾ ᱧᱮᱞ ᱯᱮ, ᱱᱚᱣᱟ ᱠᱚᱨᱮ ᱦᱚᱸ ᱛᱤᱱᱟᱹᱜ ᱰᱷᱮᱨ ᱠᱚᱯᱷᱮᱱ ᱢᱮᱱᱟᱜᱼᱟ᱾ ᱱᱚᱣᱟ ᱫᱚ ᱩᱰ ᱨᱮᱭᱟᱜ ᱠᱟᱱᱟ, ᱢᱟᱱᱮ ᱞᱟᱹᱠᱲᱤ ᱨᱮᱭᱟᱜ ᱠᱟᱱᱟ, ᱟᱨ ᱱᱚᱣᱟ ᱫᱚ ᱫᱷᱤᱨᱤ ᱨᱮᱭᱟᱜ ᱠᱟᱱᱟ᱾ ᱟᱨ ᱱᱚᱣᱟ ᱯᱮ ᱧᱮᱞ ᱫᱟᱲᱮᱭᱟᱜ ᱠᱟᱱᱟ, ᱱᱚᱣᱟ ᱵᱷᱤᱛᱤᱨ ᱨᱮ ᱜᱚᱡ ᱦᱚᱲᱢᱚ ᱠᱚ ᱫᱚᱦᱚᱭᱟ, ᱛᱟᱨᱯᱚᱨᱮ ᱱᱚᱣᱟ ᱤᱫᱤ ᱠᱟᱛᱮ ᱚᱱᱟ ᱪᱮᱛᱟᱱ ᱨᱮᱠᱚ ᱫᱚᱦᱚᱭᱟ᱾ ᱵᱚᱭᱦᱟ, ᱱᱚᱣᱟ ᱫᱚ ᱚᱱᱟ ᱴᱟᱭᱤᱢ ᱨᱮᱭᱟᱜ ᱱᱮᱠᱞᱮᱥ ᱠᱟᱱᱟ, ᱧᱮᱞ ᱫᱟᱲᱮᱭᱟᱜ ᱠᱟᱱᱟ ᱯᱮ, ᱚᱱᱟ ᱴᱟᱭᱤᱢ ᱨᱮᱭᱟᱜ ᱱᱮᱠᱞᱮᱥ, ᱚᱱᱟ ᱴᱟᱭᱤᱢ ᱨᱮᱭᱟᱜ ᱛᱷᱟᱹᱨᱤ ᱵᱟᱹᱴᱤ᱾ ᱟᱨ ᱱᱚᱰᱮ ᱫᱷᱚᱨᱚ ᱯᱮ ᱧᱮᱞᱟ, ᱟᱠᱚᱣᱟᱜ ᱛᱟᱞᱣᱟᱨ ᱛᱟᱦᱮᱸ ᱞᱮᱱᱟ, ᱟᱹᱰᱤ ᱢᱟᱨᱟᱝ ᱢᱟᱨᱟᱝ ᱛᱟᱞᱣᱟᱨ ᱢᱮᱱᱟᱜᱼᱟ ᱱᱚᱰᱮ, ᱟᱹᱰᱤ ᱢᱟᱨᱮ ᱦᱟᱥᱟ ᱡᱚᱝ ᱜᱮ ᱡᱚᱢ ᱪᱟᱵᱟ ᱟᱠᱟᱫ, ᱢᱮᱱᱠᱷᱟᱱ ᱮᱱᱛᱮ ᱨᱮᱦᱚᱸ ᱟᱹᱰᱤ ᱵᱮᱥ ᱠᱚᱱᱰᱤᱥᱚᱱ ᱨᱮᱜᱮ ᱢᱮᱱᱟᱜᱼᱟ᱾ ᱟᱨ ᱱᱚᱰᱮ ᱫᱚ ᱟᱠᱚᱣᱟᱜ ᱦᱚᱨᱚᱜ ᱵᱟᱸᱫᱮ ᱵᱟᱠᱷᱨᱟ ᱡᱟᱦᱟᱸ ᱫᱚ ᱱᱮᱠᱞᱮᱥ ᱠᱚ ᱛᱟᱦᱮᱸ ᱞᱮᱱᱟ, ᱯᱟᱜᱽᱨᱟ ᱯᱷᱩᱞᱤ ᱠᱚ ᱪᱮᱫ ᱠᱚ, ᱚᱱᱟ ᱠᱚ ᱠᱟᱱᱟ᱾ ᱱᱚᱰᱮ ᱢᱤᱫᱴᱟᱝ ᱮᱠᱪᱩᱭᱮᱞᱤ ᱠᱚᱯᱷᱮᱱ ᱨᱮᱭᱟᱜ ᱪᱮᱛᱟᱱ ᱯᱟᱨᱴ ᱯᱮ ᱧᱮᱞ ᱫᱟᱲᱮᱭᱟᱜ ᱠᱟᱱᱟ᱾ ᱟᱯᱮ ᱫᱷᱚᱨᱚ ᱯᱮ ᱧᱮᱞᱟ, ᱱᱚᱰᱮ ᱢᱤᱫᱴᱟᱝ ᱦᱚᱲ ᱞᱮᱠᱟ ᱧᱮᱞᱚᱜ ᱠᱟᱱᱟ, ᱵᱟᱨᱭᱟ ᱢᱮᱫ ᱛᱟᱭ ᱢᱮᱱᱟᱜᱼᱟ, ᱞᱟᱛᱟᱨ ᱨᱮ ᱯᱮᱭᱟ ᱪᱟᱢᱚᱪ ᱟᱬᱜᱚ ᱟᱠᱟᱱᱟ᱾ ᱛᱚ ᱱᱚᱣᱟ ᱫᱚ ᱱᱚᱝᱠᱟ ᱵᱮᱱᱟᱣ ᱟᱠᱟᱱᱟ, ᱵᱟᱨᱭᱟ ᱢᱮᱫ ᱫᱚ ᱥᱟᱹᱨᱤ ᱜᱮᱭᱟ, ᱱᱚᱣᱟ ᱪᱟᱢᱚᱪ ᱯᱮᱭᱟ ᱦᱚᱸ ᱥᱟᱹᱨᱤ ᱜᱮᱭᱟ, ᱪᱚᱴ ᱨᱮᱫᱚ ᱢᱤᱫᱴᱟᱝ ᱪᱮᱬᱮ ᱚᱴᱟᱝᱚᱜ ᱠᱟᱱᱟ, ᱡᱟᱦᱟᱸ ᱫᱚ ᱦᱚᱲᱟᱜ ᱩᱵ ᱞᱮᱠᱟ ᱧᱮᱞᱚᱜ ᱠᱟᱱᱟ᱾ ᱟᱨ ᱱᱚᱣᱟ ᱫᱚ ᱮᱠᱪᱩᱭᱮᱞᱤ ᱧᱩᱛᱩᱢ ᱠᱟᱱᱟ ᱛᱟᱭ᱾ ᱱᱚᱝᱠᱟ ᱡᱟᱦᱟᱸ ᱨᱟᱣᱩᱱᱰ ᱟᱹᱪᱩᱨ ᱟᱠᱟᱱᱟ, ᱱᱚᱣᱟ ᱫᱚ ᱧᱩᱛᱩᱢ ᱠᱟᱱᱟ, ᱱᱚᱣᱟ ᱫᱚ ᱴᱟᱭᱴᱮᱞ ᱠᱟᱱᱟ ᱛᱟᱭ᱾ ᱛᱚ ᱱᱤᱱᱟᱹᱜ ᱠᱤᱪᱷᱩ ᱜᱟᱱ ᱜᱩᱜᱩᱞ ᱟᱨ ᱤᱭᱩᱴᱤᱭᱩᱵ ᱠᱚᱨᱮ ᱥᱟᱨᱪ ᱠᱟᱛᱮ ᱦᱮᱡ ᱞᱮᱱᱟ, ᱢᱮᱱᱠᱷᱟᱱ ᱱᱚᱣᱟ ᱠᱚᱫᱚ ᱡᱚᱛᱚᱣᱟᱜ ᱚᱞ ᱛᱟᱦᱮᱸ ᱞᱮᱱᱟ ᱛᱟᱠᱚ᱾ ᱱᱚᱣᱟ ᱫᱚ ᱧᱩᱛᱩᱢ ᱛᱟᱭ ᱚᱞ ᱠᱟᱱᱟ, ᱫᱷᱚᱨᱚ ᱤᱧᱟᱹᱜ ᱧᱩᱛᱩᱢ ᱚᱞ ᱠᱚᱜᱼᱟ ᱱᱚᱰᱮ ᱞᱚᱵᱚ, ᱛᱟᱨᱯᱚᱨᱮ ᱱᱚᱣᱟ ᱫᱚ ᱦᱟᱸᱥᱫᱟ᱾ ᱛᱚ ᱚᱱᱠᱟ ᱢᱮᱱᱟᱜᱼᱟ ᱡᱚᱛᱚ ᱡᱤᱱᱤᱥ ᱱᱚᱰᱮ, ᱪᱮᱬᱮ ᱠᱚ, ᱪᱮᱫ ᱪᱟᱠᱩ ᱨᱮᱭᱟᱜ ᱢᱤᱫᱴᱟᱝ ᱱᱚᱰᱮ ᱢᱤᱫᱴᱟᱝ ᱪᱤᱱᱦᱟᱹ ᱢᱮᱱᱟᱜᱼᱟ, ᱥᱮ ᱱᱚᱰᱮ ᱢᱤᱫᱴᱟᱝ ᱥᱟᱫᱚᱢ ᱛᱟᱹᱨᱩᱵ ᱨᱮᱭᱟᱜ ᱪᱤᱱᱦᱟᱹ ᱢᱮᱱᱟᱜᱼᱟ᱾ ᱛᱚ ᱚᱱᱠᱟ ᱚᱞ ᱫᱚ ᱩᱱ ᱡᱚᱠᱷᱟᱜ ᱫᱚ ᱢᱤᱫᱴᱟᱝ ᱪᱮᱬᱮ ᱠᱚ, ᱡᱟᱦᱟᱸ ᱛᱤᱱᱟᱹᱜ ᱱᱮᱪᱟᱨᱟᱞ ᱡᱤᱱᱤᱥ ᱢᱮᱱᱟᱜ ᱠᱚᱣᱟ, ᱮᱱᱤᱢᱮᱞ ᱢᱮᱱᱟᱜ ᱠᱚᱣᱟ ᱭᱟ ᱡᱟᱦᱟᱱᱟᱜ ᱡᱤᱱᱤᱥ ᱢᱮᱱᱟᱜᱼᱟ, ᱚᱱᱟ ᱞᱟᱜᱟᱣ ᱠᱟᱛᱮ ᱢᱤᱫᱴᱟᱝ ᱚᱞ ᱭᱟ ᱢᱤᱫᱴᱟᱝ ᱢᱤᱱᱤᱝ ᱠᱚ ᱥᱮᱱᱴᱮᱱᱥ ᱠᱚ ᱵᱮᱱᱟᱣᱮᱫ ᱛᱟᱦᱮᱱ ᱚᱱᱟ ᱴᱟᱭᱤᱢ ᱨᱮ, ᱧᱮᱞ ᱫᱟᱲᱮᱭᱟᱜ ᱠᱟᱱᱟ᱾ ᱠᱚ ᱢᱟᱵᱚᱱ ᱧᱮᱞ ᱠᱮᱜᱼᱟ, ᱠᱚᱯᱷᱚᱱ ᱵᱷᱤᱛᱤᱨ ᱨᱮᱭᱟᱜ ᱢᱮᱴᱮᱨᱤᱭᱟᱞ ᱵᱚᱱ ᱧᱮᱞᱟ, ᱢᱟᱱᱮ ᱜᱚᱡ ᱦᱚᱲᱢᱚ ᱡᱟᱦᱟᱸᱭ ᱠᱚ ᱫᱚᱦᱚᱭᱮᱫ ᱠᱚ ᱛᱟᱦᱮᱸᱫ, ᱛᱚ ᱩᱱᱠᱩ ᱵᱚᱱ ᱧᱮᱞᱟ ᱪᱚᱴ ᱨᱮ ᱢᱮᱱᱟᱜᱼᱟ ᱚᱱᱟ ᱨᱮᱭᱟᱜ ᱥᱮᱠᱥᱚᱱ᱾ ᱟᱨ ᱱᱚᱜᱼᱚ ᱱᱚᱣᱟ ᱠᱚᱫᱚ ᱢᱟᱱᱮ 1000 ᱵᱚᱪᱷᱚᱨ, 2000 ᱵᱚᱪᱷᱚᱨ ᱞᱟᱛᱟᱨ ᱨᱮᱭᱟᱜ ᱡᱟᱦᱟᱸ ᱨᱟᱡᱟ ᱨᱮᱭᱟᱜ ᱠᱷᱩᱫ ᱱᱤᱡᱮᱨᱟᱜ ᱥᱴᱮᱪᱩ ᱠᱚ ᱵᱮᱱᱟᱣ ᱦᱚᱪᱚᱭ ᱛᱟᱦᱮᱸᱫ, ᱱᱚᱝᱠᱟ ᱱᱚᱣᱟ ᱠᱚᱫᱚ ᱢᱟᱨᱮ ᱥᱴᱮᱪᱩ ᱠᱟᱱᱟ, ᱧᱮᱞ ᱫᱟᱲᱮᱭᱟᱜ ᱠᱟᱱᱟ ᱵᱮᱱ᱾ ᱱᱚᱣᱟ ᱫᱷᱤᱨᱤ ᱠᱚᱨᱮ ᱪᱮᱫ ᱠᱚᱪᱚ ᱠᱚ ᱚᱞ ᱟᱠᱟᱫᱼᱟ᱾ ᱛᱚ ᱡᱚᱛᱚ ᱢᱟᱨᱮ ᱡᱤᱱᱤᱥ ᱢᱮᱱᱟᱜᱼᱟ, ᱧᱮᱞ ᱫᱟᱲᱮᱭᱟᱜ ᱠᱟᱱᱟ᱾ ᱫᱮᱞᱟ ᱵᱚᱱ ᱪᱚᱴ ᱛᱮᱵᱚᱱ ᱥᱮᱱ ᱞᱮᱱ ᱜᱮ, ᱟᱵᱚ ᱫᱚ ᱢᱟᱢᱤᱥ ᱵᱚᱱ ᱧᱮᱞ ᱠᱚᱣᱟ᱾ ᱱᱚᱣᱟ ᱵᱷᱤᱛᱤᱨ ᱨᱮᱫᱚ ᱥᱟᱹᱨᱤ ᱜᱮ ᱜᱚᱡ ᱦᱚᱲᱢᱚ ᱢᱮᱱᱟᱜᱼᱟ ᱟᱨ ᱢᱟᱭᱟᱝ ᱨᱮᱭᱟᱜ ᱨᱚᱝ ᱠᱚᱦᱚᱸ ᱧᱮᱞᱚᱜ ᱠᱟᱱᱟ᱾ ᱟᱨ ᱱᱚᱝᱠᱟ ᱠᱚ ᱵᱮᱱᱟᱣ ᱟᱠᱟᱫᱮᱭᱟ, ᱱᱚᱝᱠᱟ ᱠᱤᱪᱷᱩ ᱠᱚ ᱫᱚᱦᱚ ᱠᱚ ᱛᱟᱦᱮᱸᱫ ᱯᱮ ᱧᱮᱞ ᱫᱟᱲᱮᱭᱟᱜ ᱠᱟᱱᱟ᱾ ᱟᱨ ᱱᱩᱭ ᱧᱮᱞᱮ ᱯᱮ, ᱱᱩᱭ ᱫᱚ ᱟᱨᱦᱚᱸ ᱨᱚ ᱫᱷᱟᱨᱟ ᱯᱮ ᱧᱮᱞ ᱧᱟᱢᱮᱭᱟ ᱠᱤ ᱱᱚᱝᱠᱟ ᱧᱮᱞᱮ ᱯᱮ, ᱱᱚᱝᱠᱟ ᱠᱚ ᱫᱚᱦᱚ ᱠᱚ ᱛᱟᱦᱮᱸᱫ᱾ ᱛᱚ ᱱᱚᱣᱟ ᱫᱚ ᱥᱟᱹᱨᱤ ᱜᱮ ᱜᱚᱡ ᱦᱚᱲᱢᱚ ᱠᱟᱱᱟ, ᱧᱮᱞ ᱫᱟᱲᱮᱭᱟᱜ ᱠᱟᱱᱟ ᱯᱮ, 1000 ᱵᱚᱪᱷᱚᱨ ᱞᱟᱛᱟᱨ ᱨᱮᱭᱟᱜ ᱱᱚᱝᱠᱟ ᱠᱚ ᱫᱚᱦᱚ ᱟᱠᱟᱫᱮᱭᱟ ᱟᱨ ᱢᱟᱭᱟᱝ ᱨᱮᱭᱟᱜ ᱨᱚᱝ ᱠᱚᱦᱚᱸ ᱧᱮᱞᱚᱜ ᱠᱟᱱᱟ ᱵᱚᱭᱦᱟ᱾ ᱱᱚᱰᱮ ᱦᱚᱸ ᱢᱤᱫᱴᱟᱝ ᱜᱚᱡ ᱦᱚᱲᱢᱚ ᱢᱮᱱᱟᱜᱼᱟ, ᱧᱮᱞ ᱫᱟᱲᱮᱭᱟᱜ ᱯᱮ, ᱜᱚᱡ ᱦᱚᱲᱢᱚ ᱞᱟᱛᱟᱨ ᱨᱮ ᱢᱮᱱᱟᱜᱼᱟ ᱱᱚᱰᱮ᱾ ᱟᱨ ᱢᱮᱫᱦᱟ ᱦᱚᱸ ᱧᱮᱞ ᱧᱟᱢᱚᱜ ᱠᱟᱱᱟ ᱛᱟᱭ, ᱱᱚᱣᱟ ᱫᱚ ᱯᱩᱨᱟᱹ ᱵᱚᱰᱤ ᱠᱟᱱᱟ ᱛᱟᱭ᱾ ᱟᱨ ᱱᱚᱝᱠᱟ ᱠᱤᱪᱷᱤ ᱠᱚᱯᱷᱮᱱ ᱠᱟᱛᱮ ᱠᱚ ᱵᱮᱱᱟᱣ ᱛᱟᱦᱮᱸᱫ, ᱧᱮᱞ ᱯᱮ, ᱢᱮᱫᱦᱟ ᱦᱚᱸ ᱱᱚᱝᱠᱟ ᱠᱚ ᱵᱮᱱᱟᱣ ᱟᱠᱟᱫ ᱛᱟᱭ᱾ ᱯᱩᱥᱤ ᱦᱚᱸ ᱢᱟᱹᱢᱤ ᱵᱮᱱᱟᱣ ᱠᱟᱛᱮ ᱠᱚ ᱫᱚᱦᱚ ᱠᱚ ᱛᱟᱦᱮᱸᱫ ᱜᱚᱡ ᱯᱚᱨᱮ, ᱢᱟᱱᱮ ᱜᱚᱡ ᱦᱚᱲᱢᱚ ᱠᱚ ᱫᱚᱦᱚᱭ ᱛᱟᱦᱮᱸᱫ᱾ ᱱᱚᱣᱟ ᱫᱚ ᱯᱩᱥᱤᱭᱟᱜ ᱛᱟᱠᱚ ᱠᱚᱯᱷᱮᱱ ᱠᱟᱱᱟ, ᱱᱚᱝᱠᱟ ᱠᱤᱪᱷᱩ ᱠᱚ ᱫᱚᱦᱚ ᱟᱠᱟᱫ ᱯᱩᱥᱤᱭᱟᱜ᱾ ᱟᱨ ᱱᱚᱛᱮ ᱨᱮ ᱠᱤᱪᱷᱩ ᱠᱤᱪᱷᱩ ᱡᱤᱱᱤᱥ ᱢᱮᱱᱟᱜᱼᱟ᱾ ᱟᱨ ᱱᱚᱰᱮ ᱢᱤᱫᱴᱟᱝ ᱦᱟᱹᱠᱩ ᱦᱚᱸ ᱢᱟᱹᱢᱤᱥ ᱠᱚ ᱵᱮᱱᱟᱣ ᱞᱮᱫᱮᱭᱟ, ᱨᱚᱦᱚᱲ ᱠᱟᱛᱮ ᱠᱚ ᱫᱚᱦᱚ ᱟᱠᱟᱫᱮᱭᱟ᱾ ᱟᱨ ᱡᱚᱛᱚ ᱠᱷᱚᱱ ᱢᱟᱨᱟᱝ ᱛᱟᱭᱟᱱ ᱧᱮᱞᱮ ᱯᱮ, ᱱᱚᱰᱮ ᱢᱮᱱᱟᱭᱟ, ᱛᱟᱭᱟᱱ ᱦᱚᱸ ᱢᱟᱹᱢᱤᱥ ᱠᱚ ᱵᱮᱱᱟᱣ ᱠᱚ ᱛᱟᱦᱮᱸᱫ᱾ ᱱᱚᱰᱮ ᱢᱤᱫᱴᱟᱝ ᱛᱟᱭᱟᱱ ᱢᱮᱱᱟᱭᱟ, ᱱᱚᱰᱮ ᱢᱤᱫᱴᱟᱝ ᱛᱟᱭᱟᱱ ᱢᱮᱱᱟᱭᱟ᱾ ᱟᱨ ᱛᱟᱭᱟᱱᱟᱜ ᱥᱟᱭᱤᱡᱽ ᱧᱮᱞ ᱯᱮ ᱛᱤᱱᱟᱹᱜ ᱡᱮᱞᱮᱧᱟ, ᱱᱚᱰᱮ ᱠᱷᱚᱱ ᱤᱫᱤ ᱠᱟᱛᱮ ᱦᱟᱱᱟ ᱢᱩᱪᱟᱹᱫ ᱫᱷᱟᱹᱵᱤᱡ ᱚᱱᱠᱟ ᱠᱤᱪᱷᱩ ᱢᱮᱱᱟᱜᱼᱟ᱾ ᱟᱨ ᱱᱚᱰᱮ ᱧᱮᱞᱮ ᱯᱮ ᱥᱮᱛᱟ ᱪᱮᱫ ᱞᱮᱠᱟ ᱠᱚ ᱫᱚᱦᱚ ᱠᱚ ᱛᱟᱦᱮᱸᱫ ᱢᱟᱹᱢᱤᱥ ᱠᱟᱛᱮ, ᱱᱚᱣᱟ ᱵᱷᱤᱛᱤᱨ ᱨᱮ ᱚᱨᱤᱡᱤᱱᱟᱞ ᱥᱮᱛᱟ ᱢᱮᱱᱟᱭᱟ ᱵᱚᱭᱦᱟ᱾ ᱱᱚᱰᱮ ᱧᱮᱞ ᱯᱮ, ᱚᱨᱤᱡᱤᱱᱟᱞ ᱥᱮᱛᱟ ᱠᱚ ᱫᱚᱦᱚ ᱟᱠᱟᱫᱮᱭᱟ᱾ ᱱᱚᱣᱟ ᱡᱟᱦᱟᱸ ᱵᱷᱤᱛᱤᱨ ᱨᱮᱫᱚ ᱥᱮᱛᱟ ᱢᱮᱱᱟᱭᱟ, ᱪᱮᱛᱟᱱ ᱨᱮᱫᱚ ᱱᱚᱣᱟ ᱫᱚ ᱠᱚᱯᱷᱮᱱ ᱢᱮᱱᱟᱜᱼᱟ᱾ ᱟᱨ ᱱᱚᱰᱮ ᱧᱮᱞᱮ ᱯᱮ, ᱱᱩᱭ ᱥᱮᱛᱟᱭ ᱨᱚᱦᱚᱲ ᱪᱟᱵᱟ ᱟᱠᱟᱱᱟ, ᱱᱩᱭ ᱟᱹᱜᱩ ᱠᱟᱛᱮ ᱱᱚᱰᱮ ᱠᱚ ᱫᱚᱦᱚ ᱟᱠᱟᱫᱮᱭᱟ᱾ ᱢᱤᱫᱴᱮᱱ ᱱᱚᱰᱮ ᱱᱚᱝᱠᱟᱱ ᱠᱚᱯᱷᱮᱱ ᱠᱚ ᱵᱮᱱᱟᱣ ᱟᱠᱟᱫᱼᱟ, ᱡᱟᱦᱟᱸ ᱫᱚ ᱯᱩᱨᱟᱹ ᱥᱚᱱᱟ ᱨᱮᱭᱟᱜ ᱢᱮᱱᱟᱜᱼᱟ᱾ ᱟᱠᱚᱣᱟᱜ ᱦᱚᱲᱢᱚ ᱨᱮᱭᱟᱜ, ᱢᱮᱫᱦᱟ ᱨᱮᱭᱟᱜ, ᱛᱤ ᱨᱮᱭᱟᱜ ᱟᱹᱰᱤ ᱜᱟᱱ ᱥᱚᱱᱟᱧ ᱧᱮᱞ ᱠᱮᱜᱼᱟ᱾ ᱢᱤᱫᱴᱟᱝ ᱨᱩᱢᱤᱧ ᱥᱮᱱ ᱞᱮᱱᱟ, ᱢᱮᱱᱠᱷᱟᱱ ᱚᱸᱰᱮ ᱫᱚ ᱯᱩᱞᱤᱥ ᱵᱟᱞᱟ ᱢᱮᱱᱟᱜ ᱠᱚᱣᱟ, ᱵᱟᱠᱚ ᱚᱰᱚᱠ ᱦᱚᱪᱚᱣᱟᱜᱼᱟ᱾ ᱟᱨ ᱥᱮᱛᱟ ᱨᱮᱭᱟᱜ, ᱯᱩᱥᱤ ᱨᱮᱭᱟᱜ, ᱛᱟᱭᱟᱱ ᱨᱮᱦᱚᱸ ᱠᱨᱚᱠᱳᱰᱟᱭᱤᱞ ᱠᱚ ᱵᱮᱱᱟᱣ ᱠᱚ ᱛᱟᱦᱮᱸᱫ᱾ ᱠᱨᱚᱠᱳᱰᱟᱭᱤᱞ ᱛᱟᱭᱟᱱ ᱫᱚᱠᱚ ᱵᱚᱸᱜᱟ ᱟᱠᱚ ᱛᱟᱦᱮᱸᱫ᱾ ᱱᱚᱰᱮ ᱢᱤᱫᱴᱟᱝ ᱛᱟᱭᱟᱱ ᱨᱮᱭᱟᱜ ᱵᱷᱤᱞᱮᱡᱽ ᱦᱚᱸ ᱢᱮᱱᱟᱜᱼᱟ, ᱠᱨᱚᱠᱳᱰᱟᱭᱤᱞ ᱵᱷᱤᱞᱮᱡᱽ, ᱚᱸᱰᱮ ᱦᱚᱸ ᱱᱟᱜ ᱵᱚᱱ ᱥᱮᱱᱚᱜᱼᱟ ᱢᱟᱲᱟᱝ ᱥᱮᱫ᱾ ᱛᱚ ᱱᱚᱰᱮ ᱫᱚ ᱜᱚᱡ ᱯᱚᱨᱮ ᱡᱟᱦᱟᱸ ᱞᱮᱠᱟ ᱟᱹᱰᱤ ᱜᱟᱱ ᱵᱷᱤᱰᱤᱭᱳ ᱨᱮ ᱴᱚᱨᱚᱡᱟ ᱦᱚᱸᱧ ᱥᱮᱱ ᱞᱮᱱᱟ, ᱥᱚᱢᱡᱷᱟᱹᱣ ᱞᱮᱫ ᱯᱮ ᱠᱤ ᱟᱯᱷᱴᱟᱨ ᱞᱟᱭᱤᱯᱷ ᱵᱟᱠᱷᱨᱟ ᱦᱚᱸᱠᱚ ᱩᱭᱦᱟᱹᱨᱟ ᱱᱩᱠᱩ ᱵᱟᱧᱪᱟᱣ ᱨᱮᱜᱮ, ᱠᱤ ᱟᱡ ᱜᱚᱡ ᱯᱚᱨᱮ ᱚᱠᱟ ᱥᱮᱫ ᱮ ᱥᱮᱱᱚᱜᱼᱟ, ᱟᱡᱟᱜ ᱟᱛᱢᱟ ᱚᱠᱟ ᱥᱮᱫ ᱥᱮᱱᱚᱜᱼᱟ, ᱪᱮᱫ ᱮ ᱡᱚᱢᱟ, ᱪᱮᱫ ᱮ ᱧᱩᱭᱟ, ᱪᱮᱫ ᱦᱚᱸ ᱵᱟᱝᱟ, ᱪᱮᱫ ᱵᱟᱝᱟ ᱚᱱᱟ ᱠᱚ᱾ ᱟᱨ ᱜᱚᱡ ᱯᱚᱨᱮ ᱦᱚᱸ ᱱᱩᱠᱩᱣᱟᱜ ᱯᱟᱹᱛᱭᱟᱹᱣ ᱢᱮᱱᱟᱜᱼᱟ ᱠᱤ ᱞᱟᱭᱤᱯᱷ ᱫᱚ ᱵᱟᱭ ᱪᱟᱵᱟ ᱟᱠᱟᱱᱟ, ᱦᱟᱱᱛᱮ ᱦᱚᱸ ᱟᱨᱦᱚᱸ ᱛᱟᱭ ᱞᱟᱭᱤᱯᱷ ᱢᱮᱱᱟᱜ ᱜᱮᱭᱟ, ᱩᱱᱤ ᱵᱟᱠᱷᱨᱟ ᱡᱚᱛᱚᱣᱟᱜ ᱡᱤᱱᱤᱥ ᱯᱨᱤᱯᱟᱨᱮᱥᱚᱱ ᱫᱚᱨᱠᱟᱨ᱾ ᱛᱚ ᱚᱱᱟ ᱠᱷᱟᱹᱛᱤᱨ ᱡᱚᱢ ᱧᱩ ᱥᱚᱱᱟ ᱠᱚ ᱮᱢ ᱠᱟᱛᱮ ᱠᱚᱯᱷᱮᱱ ᱨᱮᱠᱚ ᱫᱚᱯᱷᱮᱱ ᱠᱚ ᱛᱟᱦᱮᱸᱫ, ᱢᱟᱱᱮ ᱛᱚᱯᱟ ᱠᱚ ᱛᱟᱦᱮᱸᱫ ᱠᱚ᱾ ᱟᱨ ᱱᱚᱰᱮ ᱢᱟ ᱟᱵᱚ ᱱᱤᱛᱚᱝᱟᱜ ᱴᱟᱭᱤᱢ ᱨᱮᱢᱟ ᱡᱟᱦᱟᱸᱭ ᱠᱚᱠᱚ ᱦᱟᱲᱟᱢ ᱵᱩᱲᱦᱤᱜ ᱠᱟᱱᱟ, ᱢᱟᱲᱟᱝ ᱦᱚᱲ ᱠᱚ ᱩᱭᱦᱟᱹᱨᱟ ᱠᱤ ᱵᱟᱝᱠᱷᱟᱱ ᱡᱟᱦᱟᱸᱭ ᱪᱮᱛᱟᱱ ᱨᱮᱠᱚ ᱨᱟᱹᱜᱤᱜᱼᱟ, ᱱᱩᱭ ᱥᱟᱞᱟ ᱛᱤᱥᱮ ᱜᱩᱡᱩᱜᱼᱟ ᱢᱟᱥᱮ, ᱜᱩᱡᱩᱜ ᱵᱟᱠᱷᱨᱟ, ᱜᱩᱡᱩᱜ ᱫᱷᱟᱹᱵᱤᱡ ᱜᱮᱠᱚ ᱩᱭᱦᱟᱹᱨᱟ, ᱜᱩᱡᱩᱜ, ᱜᱚᱡ ᱮᱱᱠᱷᱟᱱ ᱪᱟᱵᱟᱭᱮᱱᱟ᱾ ᱢᱮᱱᱠᱷᱟᱱ ᱱᱚᱰᱮ ᱫᱚ ᱜᱚᱡ ᱯᱚᱨᱮ ᱦᱚᱸ ᱟᱹᱰᱤᱜᱟᱱ ᱡᱤᱱᱤᱥ ᱠᱚ ᱠᱚᱨᱟᱣ ᱠᱟᱜᱼᱟ, ᱜᱩᱡᱩᱜ ᱯᱚᱨᱮ ᱦᱚᱸ ᱟᱠᱚᱣᱟᱜ ᱞᱟᱭᱤᱯᱷ ᱵᱟᱠᱷᱨᱟ ᱠᱚ ᱩᱭᱦᱟᱹᱨ ᱠᱟᱜᱼᱟ᱾ ᱛᱚ ᱱᱚᱰᱮ ᱟᱹᱰᱤᱜᱟᱱ ᱡᱤᱱᱤᱥ ᱤᱧ ᱧᱮᱞ ᱠᱮᱜᱼᱟ, ᱟᱨ ᱱᱚᱰᱮ ᱠᱷᱚᱱ ᱵᱚᱱ ᱨᱩᱣᱟᱹᱲᱟ, ᱢᱚᱢᱤᱥ ᱠᱚᱵᱚᱱ ᱧᱮᱞ ᱠᱮᱫ ᱠᱚᱣᱟ, ᱵᱟᱦᱨᱮ ᱟᱨ ᱠᱤᱪᱷᱩ ᱜᱟᱱ ᱡᱤᱱᱤᱥ ᱤᱧ ᱫᱮᱠᱷᱟᱣ ᱟᱯᱮᱭᱟ, ᱫᱮᱞᱟ ᱵᱚᱱ᱾ ᱵᱚᱭᱦᱟ, ᱢᱤᱭᱩᱡᱤᱭᱟᱢ ᱠᱷᱚᱱᱤᱧ ᱚᱰᱚᱠ ᱮᱱᱟ᱾ ᱱᱚᱰᱮ ᱢᱤᱫᱴᱟᱝ ᱡᱟᱭᱜᱟ ᱢᱮᱱᱟᱜᱼᱟ, ᱡᱟᱦᱟᱸ ᱴᱷᱮᱱ ᱫᱚ ᱟᱹᱰᱤᱜᱟᱱ ᱡᱤᱱᱤᱥ ᱠᱚ ᱟᱹᱠᱷᱨᱤᱧᱮᱜᱼᱟ, ᱱᱟᱯᱟᱭ ᱱᱟᱯᱟᱭ ᱪᱚᱨᱚᱠ ᱪᱚᱨᱚᱠᱟᱜ᱾ ᱠᱤᱱᱛᱩ ᱤᱧ ᱫᱚ ᱱᱟᱦᱟᱜ ᱵᱟᱹᱧ ᱦᱟᱛᱟᱣᱟ, ᱚᱠᱟ ᱠᱟᱱᱴᱨᱤ ᱠᱷᱚᱱ ᱦᱚᱸ ᱤᱧ ᱡᱟᱹᱥᱛᱤ ᱡᱤᱱᱤᱥ ᱵᱟᱹᱧ ᱦᱟᱛᱟᱣᱟ, ᱪᱮᱫᱟᱜ ᱥᱮ ᱨᱟᱹᱯᱩᱫᱚᱜᱼᱟ, ᱪᱤᱠᱟᱹᱜᱼᱟ, ᱯᱷᱞᱟᱭᱤᱴ ᱨᱤᱧ ᱤᱫᱤ ᱫᱟᱲᱮᱭᱟᱜᱼᱟ, ᱵᱟᱹᱧ ᱤᱫᱤ ᱫᱟᱲᱮᱭᱟᱜᱼᱟ, ᱤᱫᱤ ᱨᱮᱦᱚᱸᱧ ᱚᱠᱚᱭᱤᱧ ᱮᱢᱟᱭᱟ? ᱚᱱᱠᱟ ᱡᱟᱹᱥᱛᱤ ᱱᱚᱣᱟ ᱠᱚ ᱡᱤᱱᱤᱥ ᱤᱫᱤ ᱠᱟᱛᱮ ᱜᱤᱯᱷᱴ ᱮᱢ ᱵᱟᱭ ᱥᱟᱱᱟᱧᱟ, ᱢᱮᱱᱠᱷᱟᱱ ᱟᱹᱰᱤ ᱪᱚᱨᱚᱠ ᱪᱚᱨᱚᱠ ᱡᱟᱭᱜᱟ ᱟᱨ ᱟᱹᱰᱤ ᱪᱚᱨᱚᱠ ᱪᱚᱨᱚᱠ ᱡᱤᱱᱤᱥ ᱱᱚᱰᱮ ᱧᱟᱢᱚᱜ ᱜᱮᱭᱟ᱾ ᱛᱚ ᱱᱤᱛᱚᱜ ᱢᱤᱭᱩᱡᱤᱭᱟᱢ ᱠᱷᱚᱱᱤᱧ ᱚᱰᱚᱠ ᱮᱱᱟ ᱱᱟᱦᱟᱜ᱾ ᱱᱤᱛᱚᱝ ᱤᱱᱰᱤᱭᱟᱱ ᱡᱚᱢᱟᱜ ᱟᱹᱰᱤ ᱫᱤᱱ ᱠᱷᱚᱱ ᱵᱟᱹᱧ ᱡᱚᱢ ᱟᱠᱟᱫᱼᱟ, ᱛᱚ ᱥᱮᱱ ᱠᱟᱛᱮ ᱢᱤᱫᱴᱟᱝ ᱚᱱᱠᱟ ᱨᱮᱥᱴᱩᱨᱮᱱᱴ ᱤᱧ ᱯᱟᱸᱡᱟᱭᱟ᱾ ᱚᱞᱢᱳᱥᱴ 10-12 ᱫᱤᱱ ᱦᱩᱭᱱᱟ ᱵᱟᱹᱧ ᱡᱚᱢ ᱟᱠᱟᱫᱼᱟ᱾ ᱡᱟᱦᱟᱸ ᱞᱟᱥᱴ ᱡᱟᱦᱟᱸᱧ ᱡᱚᱢ ᱞᱮᱱᱟ, ᱠᱷᱩᱫ ᱩᱲᱤᱭᱟᱹ ᱥᱟᱞᱟᱜ ᱤᱧ ᱧᱟᱯᱟᱢ ᱞᱮᱱᱟ, ᱩᱲᱤᱭᱟᱹ ᱦᱚᱲ ᱥᱟᱞᱟᱜ ᱡᱚᱨᱰᱮᱱ ᱨᱮ, ᱚᱸᱰᱮᱧ ᱡᱚᱢ ᱞᱮᱜᱼᱟ ᱫᱟᱠᱟ ᱟᱨ ᱩᱛᱩ᱾ ᱢᱮᱱᱠᱷᱟᱱ ᱱᱤᱛᱚᱝ ᱫᱷᱟᱹᱵᱤᱡ ᱫᱟᱠᱟ ᱵᱮᱥ ᱴᱷᱤᱠ ᱵᱟᱹᱧ ᱡᱚᱢ ᱟᱠᱟᱫᱼᱟ, ᱵᱮᱥ ᱫᱟᱠᱟ᱾ ᱛᱚ ᱛᱮᱦᱮᱧ ᱤᱧ ᱯᱟᱸᱡᱟᱭᱟ ᱟᱨᱤᱧ ᱡᱚᱢᱟ, ᱛᱟᱨᱯᱚᱨᱮ ᱱᱟᱦᱟᱜ ᱨᱩᱢ ᱛᱮ ᱱᱟᱦᱟᱜ ᱤᱧ ᱨᱩᱣᱟᱹᱲᱟ᱾ ᱟᱨ ᱥᱟᱱᱛᱟᱲ ᱪᱮᱱᱮᱞ ᱧᱮᱞ ᱯᱮ, ᱩᱲᱤᱭᱟᱹ ᱪᱮᱱᱮᱞ ᱨᱮᱦᱚᱸ ᱚᱰᱤᱭᱮᱱᱥ ᱠᱚ ᱧᱮᱞᱮᱫ ᱜᱮᱭᱟ, ᱥᱟᱱᱛᱟᱲ ᱚᱰᱤᱭᱮᱱᱥ᱾ ᱢᱮᱱᱠᱷᱟᱱ ᱱᱤᱛᱚᱜ ᱱᱚᱝᱠᱟ ᱥᱤᱪᱩᱭᱮᱥᱚᱱ ᱟᱠᱟᱱᱟ, ᱥᱟᱱᱛᱟᱲ ᱪᱮᱱᱮᱞ ᱨᱮ ᱡᱟᱦᱟᱸ ᱛᱤᱱᱟᱹᱜ ᱢᱟᱱᱮ ᱵᱷᱤᱭᱩ ᱦᱤᱡᱩᱜ ᱠᱟᱛᱷᱟ, ᱮᱴᱞᱤᱥᱴ ᱤᱱᱟᱹᱜ ᱦᱚᱸ ᱵᱟᱭ ᱦᱤᱡᱩᱜ ᱠᱟᱱᱟ᱾ ᱛᱚ ᱠᱟᱹᱴᱤᱡ ᱫᱩᱠ ᱵᱩᱡᱷᱟᱹᱜ ᱠᱟᱱᱟ᱾ ᱟᱨ ᱩᱲᱤᱭᱟᱹ ᱪᱮᱱᱮᱞ ᱨᱮᱦᱚᱸ ᱚᱱᱠᱟ ᱫᱚ ᱵᱷᱤᱭᱩ ᱵᱟᱭ ᱦᱤᱡᱩᱜ ᱠᱟᱱᱟ ᱡᱟᱦᱟᱸ ᱞᱮᱠᱟ ᱤᱧᱤᱧ ᱮᱠᱥᱯᱮᱠᱴ ᱮᱫ ᱛᱟᱦᱮᱸᱫ᱾ ᱵᱟᱴ ᱦᱤᱡᱩᱜ ᱫᱚᱠᱚ ᱦᱤᱡᱩᱜ ᱠᱟᱱᱟ, ᱢᱮᱱᱠᱷᱟᱱ ᱚᱱᱠᱟ ᱩᱱᱟᱹᱜ ᱡᱟᱦᱟᱸ ᱛᱤᱱᱟᱹᱜ ᱤᱧ ᱫᱚᱨᱠᱟᱨ, ᱩᱱᱟᱹᱜ ᱵᱟᱠᱚ ᱦᱤᱡᱩᱜ ᱠᱟᱱᱟ᱾ ᱛᱚ ᱟᱯᱮᱭᱟᱜ ᱥᱟᱯᱳᱨᱴ ᱡᱚᱛᱚ ᱦᱚᱲᱟᱜ ᱛᱟᱦᱮᱱ ᱢᱟ᱾ ᱱᱟᱣᱟ ᱱᱟᱣᱟ ᱡᱤᱱᱤᱥ ᱤᱧ ᱫᱮᱠᱷᱟᱣ ᱟᱯᱮ ᱠᱟᱱᱟ, ᱱᱟᱣᱟ ᱱᱟᱣᱟ ᱡᱤᱱᱤᱥ ᱵᱚᱱ ᱮᱠᱥᱯᱞᱳᱨ ᱮᱜᱼᱟ᱾ ᱛᱚ ᱢᱟᱲᱟᱝ ᱥᱮᱫ ᱦᱚᱸ ᱱᱚᱣᱟ ᱛᱚᱸᱜᱮ ᱵᱚᱱ ᱫᱚᱦᱚᱭ ᱢᱟ, ᱚᱱᱟ ᱠᱷᱟᱹᱛᱤᱨ ᱟᱯᱮ ᱠᱚᱣᱟᱜ ᱥᱟᱯᱳᱨᱴ ᱫᱚᱨᱠᱟᱨ᱾ ᱩᱲᱤᱭᱟᱹ ᱪᱮᱱᱮᱞ ᱦᱩᱭᱮᱱ, ᱥᱟᱱᱛᱟᱲ ᱪᱮᱱᱮᱞ ᱦᱩᱭᱮᱱ, ᱜᱚᱴᱟ ᱯᱟᱲᱟ ᱜᱮ ᱥᱟᱱᱛᱟᱲ ᱵᱷᱤᱰᱤᱭᱳ ᱦᱚᱸ ᱥᱮᱭᱟᱨ ᱯᱮ, ᱦᱚᱲ ᱥᱟᱞᱟᱜ ᱧᱮᱞ ᱯᱮ, ᱴᱷᱤᱠ ᱜᱮᱭᱟ? ᱛᱚ ᱚᱱᱟᱜᱮ, ᱛᱚ ᱫᱮᱞᱟ ᱵᱚᱱ ᱢᱟᱲᱟᱝ ᱥᱮᱫ ᱵᱚᱱ ᱥᱮᱱ ᱞᱮᱱ᱾ ᱛᱚ ᱮᱠᱪᱩᱭᱮᱞᱤ ᱛᱮᱦᱮᱧ ᱫᱚ ᱱᱟᱦᱟᱜ ᱠᱟᱭᱨᱳ ᱟᱨ ᱜᱤᱡᱟ ᱨᱮᱫᱚ ᱞᱟᱥᱴ ᱰᱮ ᱠᱟᱱᱟ ᱛᱤᱧ, ᱱᱮᱠᱥᱴ ᱥᱤᱴᱤ ᱱᱟᱦᱟᱜ ᱤᱧ ᱥᱮᱱᱚᱜᱼᱟ, ᱢᱟᱱᱮ ᱠᱟᱱᱴᱨᱤ ᱫᱚ ᱱᱮᱠᱥᱴ ᱤᱡᱤᱯᱴ ᱵᱷᱤᱛᱨᱤ ᱨᱮᱜᱮ ᱱᱟᱦᱟᱜ ᱵᱚᱱ ᱛᱟᱦᱮᱱᱟ, ᱠᱟᱱᱴᱨᱤ ᱫᱚ ᱵᱟᱵᱚ ᱪᱮᱧᱡᱽ ᱮᱜᱼᱟ᱾ ᱛᱚ ᱱᱤᱛᱚᱝ ᱢᱤᱫᱴᱟᱝ ᱵᱟᱭᱤᱠ ᱤᱧ ᱵᱩᱠ ᱟᱠᱟᱫᱼᱟ ᱩᱵᱮᱨ ᱨᱮᱭᱟᱜ, ᱡᱟᱦᱟᱸ ᱫᱚ 25 ᱴᱟᱠᱟ ᱤᱱᱰᱤᱭᱟ ᱨᱩᱯᱤᱥ, ᱱᱚᱰᱮᱱᱟᱜ ᱯᱚᱭᱥᱟ 15 ᱴᱟᱠᱟ ᱜᱟᱱ ᱯᱟᱲᱟᱣ ᱟᱠᱟᱱᱟ ᱤᱡᱤᱯᱥᱤᱭᱟᱱ ᱯᱟᱣᱩᱱᱰ, ᱡᱟᱦᱟᱸ ᱫᱚ ᱱᱚᱰᱮ ᱠᱷᱚᱱ 1 ᱠᱤᱞᱳᱢᱤᱴᱟᱨ ᱰᱤᱥᱴᱮᱱᱥ ᱨᱮ ᱢᱤᱫᱴᱟᱝ ᱤᱱᱰᱤᱭᱟᱱ ᱨᱮᱥᱴᱩᱨᱮᱱᱴ ᱢᱮᱱᱟᱜᱼᱟ, ᱱᱟᱢᱟᱥᱛᱮ ᱤᱱᱰᱤᱭᱟᱱ ᱨᱮᱥᱴᱩᱨᱮᱱᱴ᱾ ᱚᱸᱰᱮ ᱥᱮᱱ ᱠᱟᱛᱮ ᱧᱮᱞᱟ ᱡᱚᱢ ᱧᱩ ᱯᱨᱟᱭᱤᱥ ᱠᱚ ᱪᱮᱫ ᱞᱮᱠᱟ ᱢᱮᱱᱟᱜᱼᱟ, ᱡᱚᱢ ᱧᱩ ᱧᱚᱜᱟᱹᱧ, ᱛᱟᱨᱯᱚᱨᱮ ᱱᱟᱦᱟᱜ ᱟᱵᱚ ᱛᱮᱦᱮᱧ ᱟᱹᱭᱩᱵ ᱭᱟ ᱜᱟᱯᱟ ᱥᱮᱛᱟᱜ ᱱᱚᱰᱮ ᱠᱷᱚᱱ ᱱᱮᱠᱥᱴ ᱥᱤᱴᱤ ᱵᱚᱱ ᱥᱮᱱᱚᱜ ᱠᱟᱱᱟ ᱱᱟᱦᱟᱜ᱾ ᱫᱮᱞᱟ ᱢᱟ᱾ ᱱᱚᱰᱮ ᱤᱧᱟᱹᱜ ᱵᱟᱭᱤᱠ ᱦᱮᱡ ᱟᱠᱟᱱᱟ, ᱱᱩᱭ ᱵᱚᱭᱦᱟ ᱥᱟᱞᱟᱜ ᱵᱚᱱ ᱥᱮᱱᱚᱜᱼᱟ᱾ Hello brother, how are you? All good? ᱛᱚ ᱵᱟᱭᱤᱠ ᱨᱮ ᱦᱮᱡ ᱠᱟᱛᱮᱧ ᱫᱩᱲᱩᱵ ᱟᱠᱟᱱᱟ᱾ ᱱᱚᱰᱮ ᱫᱚ ᱯᱟᱞᱮ ᱦᱮᱞᱢᱮᱴ ᱨᱮᱭᱟᱜ ᱠᱚᱢᱯᱟᱞᱥᱟᱨᱤ ᱵᱟᱹᱱᱩᱜ ᱟᱹᱱᱤᱡ, ᱮᱱᱛᱮ ᱨᱮᱦᱚᱸ ᱤᱧ ᱫᱚ ᱵᱟᱦᱨᱮ ᱫᱤᱥᱚᱢ ᱨᱮᱫᱚ ᱦᱮᱞᱢᱮᱴ ᱦᱚᱨᱚᱜ ᱥᱟᱱᱟᱧ ᱜᱮᱭᱟ, ᱪᱮᱫᱟᱜ ᱥᱮ ᱵᱟᱦᱨᱮ ᱫᱤᱥᱚᱢ ᱥᱮᱫ ᱵᱟᱭᱤᱠ ᱞᱟᱜᱟ ᱡᱚᱠᱷᱚᱱ ᱱᱤᱭᱟᱹ ᱦᱤᱞᱳᱜ ᱫᱚ ᱟᱹᱰᱤ ᱠᱚ ᱵᱚᱛᱚᱨ ᱛᱤᱧ᱾ ᱛᱚ ᱥᱮᱱᱚᱜ ᱠᱟᱹᱱᱟᱹᱧ, ᱵᱟᱡᱟᱡᱽ ᱵᱚᱠᱥᱟᱨ ᱨᱮᱭᱟᱜ ᱵᱟᱭᱤᱠ ᱢᱮᱱᱟᱜ ᱵᱚᱭᱦᱟ, ᱢᱟᱲᱟᱝ ᱨᱮ ᱴᱨᱟᱯᱷᱤᱠ ᱢᱮᱱᱟᱜᱼᱟ᱾ ᱱᱚᱣᱟ ᱢᱤᱭᱩᱡᱤᱭᱟᱢ ᱴᱷᱮᱱᱤᱧ ᱥᱮᱱ ᱞᱮᱱᱟ, ᱱᱚᱣᱟ ᱥᱟᱢᱟᱝ ᱨᱮ᱾ ᱟᱨ ᱱᱤᱛᱚᱝ ᱢᱟᱲᱟᱝ ᱥᱮᱫ ᱥᱤᱜᱽᱱᱟᱞ ᱠᱨᱚᱥ ᱮᱜᱼᱟ ᱵᱚᱱ, ᱱᱚᱝᱠᱟ ᱠᱤᱪᱷᱩ ᱥᱤᱜᱽᱱᱟᱞ ᱮᱨᱤᱭᱟ ᱢᱮᱱᱟᱜᱼᱟ᱾ ᱛᱚ ᱫᱮᱞᱟ ᱵᱚᱱ᱾ ᱤᱧ ᱥᱮᱴᱮᱨ ᱟᱠᱟᱱᱟ ᱫᱟ ᱜᱨᱮᱴ ᱤᱱᱰᱤᱭᱟᱱ ᱨᱮᱥᱴᱩᱨᱮᱱᱴ᱾ ᱛᱚ ᱱᱚᱝᱠᱟ ᱠᱤᱪᱷᱩ ᱞᱚᱵᱤ ᱮᱨᱤᱭᱟ ᱠᱚ ᱢᱮᱱᱟᱜᱼᱟ, ᱯᱮ ᱧᱮᱞ ᱫᱟᱲᱮᱭᱟᱜ ᱠᱟᱱᱟ, ᱟᱹᱰᱤ ᱢᱟᱨᱟᱝ ᱮᱨᱤᱭᱟ ᱢᱮᱱᱟᱜᱼᱟ᱾ ᱛᱚ ᱞᱮᱯᱷᱴ ᱨᱟᱭᱤᱴ ᱚᱠᱟ ᱥᱮᱫ ᱵᱟᱹᱧ ᱴᱷᱤᱠᱟᱹᱭᱮᱫᱼᱟ, ᱧᱮᱞ ᱞᱮᱜᱤᱧ ᱚᱠᱟ ᱥᱮᱫ ᱨᱮ ᱢᱮᱱᱟᱜᱼᱟ ᱤᱱᱰᱤᱭᱟᱱ ᱨᱮᱥᱴᱩᱨᱮᱱᱴ᱾ ᱫᱮᱞᱟ ᱢᱟ᱾ ᱱᱚᱰᱮ ᱤᱱᱰᱤᱭᱟᱱ ᱨᱮᱥᱴᱩᱨᱮᱱᱴ ᱨᱮᱭᱟᱜ ᱢᱮᱱᱩ ᱢᱮᱱᱟᱜᱼᱟ᱾ ᱱᱚᱰᱮ ᱯᱨᱟᱭᱤᱥ ᱢᱟ ᱵᱟᱲᱟᱭ ᱜᱮᱭᱟ ᱯᱮ, ᱵᱟᱦᱨᱮ ᱨᱮᱫᱚ ᱠᱟᱹᱴᱤᱡ ᱡᱟᱹᱥᱛᱤ ᱜᱮ ᱛᱟᱦᱮᱱᱟ᱾ ᱱᱚᱰᱮ ᱥᱟᱞᱟᱰ ᱨᱮᱭᱟᱜ, ᱥᱴᱟᱨᱴᱟᱨ ᱨᱮᱭᱟᱜ, ᱥᱩᱯ ᱨᱮᱭᱟᱜ, ᱱᱚᱣᱟ ᱠᱚ ᱡᱚᱛᱚ ᱯᱨᱟᱭᱤᱥ ᱢᱮᱱᱟᱜᱼᱟ, ᱯᱮ ᱧᱮᱞ ᱫᱟᱲᱮᱭᱟᱜᱼᱟ᱾ ᱱᱚᱰᱮ ᱯᱟᱲᱦᱟᱣ ᱫᱟᱲᱮᱭᱟᱜᱼᱟ ᱯᱮ, ᱱᱚᱝᱠᱟ ᱠᱤᱪᱷᱩ ᱢᱮᱱᱟᱜᱼᱟ᱾ ᱛᱚ ᱱᱚᱰᱮ ᱢᱮᱱ ᱠᱳᱨᱥ ᱥᱴᱟᱨᱴᱤᱝᱚᱜ ᱠᱟᱱᱟ, ᱛᱚᱱᱫᱩᱨᱤ ᱪᱤᱠᱮᱱ ᱠᱚ, ᱟᱨ ᱱᱚᱰᱮ ᱨᱟᱭᱤᱥ ᱪᱟᱣᱚᱞ ᱢᱮᱱᱟᱜᱼᱟ, ᱡᱤᱨᱟ ᱨᱟᱭᱤᱥ ᱠᱚ ᱢᱮᱱᱟᱜᱼᱟ, ᱵᱤᱨᱭᱟᱱᱤ ᱢᱮᱱᱟᱜᱼᱟ᱾ ᱵᱤᱨᱭᱟᱱᱤ ᱤᱧ ᱢᱤᱫᱴᱟᱝ ᱪᱤᱠᱮᱱ ᱵᱤᱨᱭᱟᱱᱤᱧ ᱚᱰᱟᱨ ᱟᱠᱟᱫᱟ ᱫᱳᱥᱛ, ᱡᱟᱦᱟᱸ ᱫᱚ ᱯᱟᱠᱷᱟᱯᱟᱠᱷᱤ 700 ᱴᱟᱠᱟ ᱯᱟᱲᱟᱜ ᱠᱟᱱᱟ ᱱᱟᱦᱟᱜ᱾ ᱱᱚᱰᱮᱱᱟᱜ ᱯᱚᱭᱥᱟ 435, ᱢᱟᱱᱮ ᱚᱱᱮ 750 ᱴᱟᱠᱟ ᱜᱟᱱ ᱱᱟᱦᱟᱜ ᱯᱟᱲᱟᱜᱼᱟ᱾ ᱛᱚ ᱱᱚᱝᱠᱟ ᱠᱤᱪᱷᱩ ᱯᱨᱟᱭᱤᱥ ᱢᱮᱱᱟᱜᱼᱟ᱾ ᱨᱩᱴᱤ ᱢᱤᱫᱴᱟᱝ 80 ᱴᱟᱠᱟ ᱯᱟᱠᱷᱟᱯᱟᱠᱷᱤ ᱯᱟᱲᱟᱜ ᱠᱟᱱᱟ, ᱱᱟᱱ 50 ᱴᱟᱠᱟ, ᱱᱚᱝᱠᱟ ᱢᱮᱱᱟᱜᱼᱟ᱾ ᱛᱚ ᱟᱹᱰᱤᱜᱟᱱ ᱡᱤᱱᱤᱥ ᱢᱮᱱᱟᱜᱼᱟ ᱡᱚᱢ ᱵᱟᱠᱷᱨᱟ ᱫᱚ᱾ ᱛᱚ ᱱᱚᱨᱢᱟᱞ ᱨᱟᱭᱤᱥ ᱡᱚᱢ ᱞᱮᱠᱷᱟᱱ ᱪᱤᱠᱮᱱ ᱥᱟᱞᱟᱜ ᱟᱹᱰᱤ ᱡᱟᱹᱥᱛᱤ ᱠᱚᱜᱼᱟ, ᱚᱱᱟ ᱠᱷᱟᱹᱛᱤᱨ ᱵᱤᱨᱭᱟᱱᱤᱧ ᱚᱰᱟᱨ ᱠᱮᱜᱼᱟ, ᱡᱟᱦᱟᱸ ᱫᱚ ᱡᱚᱢᱟ ᱱᱟᱜ ᱤᱧ ᱟᱨ ᱚᱰᱚᱠᱚᱜ ᱟᱹᱧ ᱱᱟᱦᱟᱜ᱾ ᱵᱷᱟᱭ, ᱢᱤᱫᱴᱟᱝ ᱵᱤᱨᱭᱟᱱᱤ ᱵᱟᱠᱷᱨᱟ 700, 750, 800 ᱴᱟᱠᱟ ᱮᱢ ᱦᱩᱭᱩᱜ ᱠᱟᱱᱟ᱾ ᱟᱨ ᱨᱮᱥᱴᱩᱨᱮᱱᱴ ᱫᱚᱧ ᱫᱮᱠᱷᱟᱣ ᱟᱯᱮᱭᱟ, ᱱᱚᱰᱮ ᱠᱤᱪᱷᱩ ᱜᱟᱱ ᱤᱱᱰᱤᱭᱟ ᱨᱮᱭᱟᱜ ᱟᱨᱴ ᱞᱟᱜᱟᱣ ᱠᱟᱱᱟ᱾ ᱱᱚᱰᱮ ᱵᱚᱸᱜᱟ ᱠᱚᱠᱚ ᱫᱚᱦᱚ ᱟᱠᱟᱫ ᱠᱚᱣᱟ, ᱚᱱᱛᱮ ᱨᱮ ᱢᱤᱫᱴᱟᱝ ᱱᱟᱴᱨᱟᱡᱽ ᱨᱮᱭᱟᱜ ᱢᱤᱫᱴᱟᱝ ᱤᱭᱟᱹ ᱢᱮᱱᱟᱜᱼᱟ᱾ ᱱᱚᱝᱠᱟ ᱨᱮᱥᱴᱩᱨᱮᱱᱴ ᱢᱮᱱᱟᱜᱼᱟ, ᱫᱮᱞᱟ ᱵᱚᱱ ᱡᱚᱢ ᱞᱮᱜᱮ ᱵᱚᱱ᱾ ᱱᱚᱰᱮ ᱛᱤᱧ ᱡᱚᱢᱟᱜ ᱦᱮᱡ ᱟᱠᱟᱱᱟ, ᱱᱚᱰᱮ ᱧᱮᱞ ᱫᱟᱲᱮᱭᱟᱜ ᱠᱟᱱᱟ, ᱱᱚᱰᱮ ᱫᱟᱠᱟ ᱠᱚ ᱮᱢ ᱟᱠᱟᱫᱼᱟ᱾ ᱱᱚᱰᱮ ᱮᱠᱪᱩᱭᱮᱞᱤ ᱵᱤᱨᱭᱟᱱᱤ ᱢᱮᱱᱟᱜᱼᱟ, ᱱᱚᱰᱮ ᱵᱷᱤᱱᱰᱤ ᱟᱞᱩ ᱛᱚᱨᱠᱟᱨᱤ ᱥᱚᱵᱽᱡᱤ, ᱱᱚᱰᱮ ᱫᱚ ᱵᱷᱤᱱᱰᱤ ᱥᱚᱵᱽᱡᱤ ᱢᱮᱱᱟᱜᱼᱟ᱾ ᱛᱚ ᱤᱧ ᱨᱩᱢ ᱛᱤᱧ ᱨᱩᱣᱟᱹᱲ ᱮᱱᱟ᱾ ᱱᱚᱣᱟ ᱵᱷᱤᱰᱤᱭᱳ ᱱᱚᱰᱮ ᱜᱮ ᱱᱟᱦᱟᱜ ᱢᱩᱪᱟᱹᱫᱚᱜ ᱠᱟᱱᱟ, ᱡᱚᱢ ᱵᱟᱲᱟ ᱠᱟᱛᱮᱧ ᱦᱮᱡ ᱮᱱᱟ᱾ ᱛᱚ ᱱᱮᱠᱥᱴ ᱵᱷᱤᱰᱤᱭᱳ ᱨᱮ ᱱᱟᱦᱟᱜ ᱵᱚᱱ ᱧᱟᱯᱟᱢᱟ ᱱᱮᱠᱥᱴ ᱥᱤᱴᱤ ᱨᱮ, ᱟᱨ ᱱᱮᱠᱥᱴ ᱵᱷᱤᱰᱤᱭᱳ, ᱤᱱᱴᱟᱨᱮᱥᱴᱤᱝ ᱵᱷᱤᱰᱤᱭᱳ ᱥᱟᱶᱛᱮ᱾ ᱢᱟ ᱛᱚᱵᱮ ᱠᱷᱟᱱ ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱠᱮᱜᱼᱟ᱾ ᱵᱷᱤᱰᱤᱭᱳ ᱫᱚ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱵᱩᱡᱷᱟᱹᱜᱼᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱢᱟ ᱛᱚᱵᱮ ᱠᱷᱟᱱ ᱡᱚᱦᱟᱨ ᱜᱮ, ᱦᱤᱨᱞᱟᱹ ᱢᱟᱨᱟᱝ ᱵᱩᱨᱩ᱾